ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱢᱟᱨᱟᱝ ᱠᱚᱱᱯᱷᱤᱭᱩᱡᱚᱱ ᱵᱚᱦᱚᱜ ᱵᱷᱤᱛᱤᱨ ᱨᱮ ᱢᱮᱱᱟᱜ ᱠᱟᱜᱼᱟ, ᱚᱱᱟ ᱟᱯᱮ ᱠᱚ ᱥᱟᱞᱟᱜ ᱤᱧ ᱥᱮᱭᱟᱨ ᱞᱟᱹᱜᱤᱫᱼᱟ᱾ ᱛᱚ ᱱᱚᱣᱟ ᱨᱮᱱᱟᱜ ᱥᱚᱞᱩᱥᱚᱱ ᱞᱮᱠᱟᱛᱮ ᱡᱩᱫᱤ ᱦᱟᱸᱜ ᱚᱠᱚᱭ ᱠᱚᱯᱮ ᱵᱟᱲᱟᱭ ᱠᱷᱟᱱ ᱫᱚ ᱦᱟᱸᱜ ᱠᱚᱢᱮᱱᱴ ᱛᱟᱵᱚᱱ ᱯᱮ, ᱟᱨ ᱡᱩᱫᱤ ᱱᱚᱞᱮᱡᱽ ᱠᱚ ᱩᱱᱟᱹᱜ ᱵᱟᱹᱱᱩᱜ ᱠᱷᱟᱱ ᱫᱚ ᱵᱟᱯᱮ ᱠᱚᱢᱮᱱᱴ ᱨᱮᱦᱚᱸ ᱜᱟᱱᱚᱜ ᱜᱮᱭᱟ᱾ ᱢᱮᱱᱠᱷᱟᱱ ᱟᱹᱰᱤ ᱢᱟᱨᱟᱝ ᱠᱚᱱᱯᱷᱤᱭᱩᱡᱚᱱ ᱤᱧᱟᱹᱜ ᱵᱚᱦᱚᱜ ᱨᱮ ᱟᱹᱰᱤ ᱫᱤᱱ ᱠᱷᱚᱱ ᱪᱟᱞᱟᱜ ᱠᱟᱱᱟ᱾ ᱟᱫᱚ ᱵᱷᱟᱹᱵᱤ ᱤᱧ ᱵᱮᱱᱟᱣᱟᱹᱧ ᱥᱮ ᱵᱟᱝᱟ, ᱵᱮᱱᱟᱣᱟᱹᱧ ᱥᱮ ᱵᱟᱝᱟ᱾ ᱛᱚ ᱯᱷᱟᱭᱱᱟᱞᱤᱧ ᱰᱤᱥᱟᱭᱤᱰ ᱠᱮᱜᱼᱟ, ᱵᱟᱝᱟᱧ ᱵᱮᱱᱟᱣ ᱩᱛᱟᱹᱨ ᱜᱮᱭᱟ ᱵᱷᱤᱰᱤᱭᱳ, ᱥᱚᱢᱟᱡᱽ ᱛᱟᱞᱟᱛᱤᱧ ᱟᱹᱜᱩᱭ ᱜᱮᱭᱟ ᱱᱚᱣᱟ ᱠᱟᱛᱷᱟ᱾ ᱟᱨ ᱟᱹᱰᱤᱜᱟᱱ ᱦᱚᱲ ᱫᱚ ᱦᱟᱸᱜ ᱦᱩᱭ ᱫᱟᱲᱮᱭᱟᱜᱼᱟ ᱱᱚᱝᱠᱟ ᱠᱚ ᱵᱷᱟᱹᱵᱤᱭᱟ, ᱢᱟᱱᱮ ᱵᱚᱦᱚᱜ ᱠᱷᱟᱨᱟᱯ ᱟᱠᱟᱱ ᱛᱤᱧᱟ᱾ ᱟᱹᱰᱤᱜᱟᱱ ᱫᱚᱠᱚ ᱵᱷᱟᱹᱵᱤᱭᱟ ᱪᱮᱫ ᱠᱚᱢ ᱞᱟᱹᱭᱮᱜᱼᱟ, ᱵᱟᱞᱮ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱱᱚᱝᱠᱟᱱ ᱢᱟᱱᱮ ᱴᱚᱯᱤᱠ ᱠᱟᱱᱟ ᱦᱟᱸᱜ ᱛᱮᱦᱮᱧᱟᱜ ᱫᱚ, ᱥᱚᱨᱚᱜᱽ ᱟᱨ ᱱᱚᱨᱚᱠ᱾ ᱴᱷᱤᱠᱟᱹ ᱫᱟᱲᱮᱭᱟᱜ ᱠᱟᱱ ᱜᱮᱭᱟ ᱯᱮ, ᱡᱟᱦᱟᱸ ᱢᱟᱱᱮ ᱛᱷᱚᱢᱵᱽᱱᱮᱞ ᱨᱮ ᱦᱟᱸᱜ ᱴᱟᱭᱴᱮᱞ ᱤᱧ ᱮᱢ ᱠᱟᱜᱼᱟ, ᱥᱚᱨᱚᱜᱽ ᱟᱨ ᱱᱚᱨᱚᱠ ᱵᱟᱨᱮᱛᱮ ᱦᱟᱸᱜ ᱛᱮᱦᱮᱧ ᱫᱚᱵᱚᱱ ᱠᱟᱛᱷᱟᱜ ᱠᱟᱱᱟ᱾ ᱱᱚᱣᱟ ᱨᱮᱱᱟᱜ ᱠᱚᱱᱯᱷᱤᱭᱩᱡᱚᱱ ᱟᱹᱰᱤ ᱢᱟᱨᱟᱝᱟᱜ ᱢᱮᱱᱟᱜ ᱟᱠᱟᱫ ᱛᱤᱧᱟᱹ᱾ ᱠᱟᱛᱷᱟ ᱫᱚ ᱦᱩᱭᱩᱜ ᱠᱟᱱᱟ, ᱡᱷᱚᱛᱚ ᱦᱚᱲ ᱜᱮ ᱢᱤᱫᱴᱟᱝ ᱜᱚᱡ ᱮᱱ ᱛᱟᱭᱚᱢ ᱡᱷᱚᱛᱚ ᱦᱚᱲ ᱜᱮᱵᱚᱱ ᱱᱮᱦᱚᱨ ᱡᱚᱦᱟᱨᱚᱜ ᱠᱟᱱᱟ ᱪᱚᱴ ᱪᱟᱸᱫᱚ ᱴᱷᱮᱡ, ᱪᱚᱴ ᱪᱟᱸᱫᱚ, ᱱᱩᱭ ᱡᱟᱦᱟᱸᱭ ᱦᱟᱸᱜ ᱮ ᱵᱚᱸᱜᱟ ᱛᱟᱞᱟᱭᱮᱱᱟᱭ, ᱱᱩᱭᱟᱜ ᱟᱛᱢᱟ ᱡᱮᱢᱚᱱ ᱥᱚᱨᱚᱜᱽᱯᱩᱨᱤ ᱨᱮ ᱱᱟᱯᱟᱭ ᱨᱮᱜᱮ ᱛᱟᱦᱮᱸ ᱠᱚᱜ ᱢᱟ᱾ ᱱᱚᱜᱼᱚ ᱱᱚᱣᱟ ᱠᱟᱛᱷᱟ ᱟᱹᱰᱤᱜᱟᱱ ᱦᱚᱲ ᱵᱚᱱ ᱞᱟᱹᱭᱮᱜᱼᱟ, ᱡᱟᱦᱟᱸᱭ ᱜᱮ ᱜᱩᱡᱩᱜ ᱠᱟᱱᱟᱭ᱾ ᱢᱮᱱᱠᱷᱟᱱ ᱱᱚᱨᱚᱠ ᱠᱟᱛᱷᱟ ᱫᱚ ᱚᱠᱚᱭ ᱦᱚᱸ ᱛᱤᱥ ᱦᱚᱸ ᱵᱟᱵᱚᱱ ᱰᱤᱥᱠᱚᱥᱮᱜᱼᱟ᱾ ᱢᱮᱱᱫᱚ ᱱᱚᱝᱠᱟ ᱪᱚᱴ ᱪᱟᱸᱫᱚ ᱱᱮᱦᱚᱨ ᱡᱚᱦᱟᱨᱚᱜ ᱠᱟᱱᱟᱞᱮ, ᱱᱩᱭᱟᱜ ᱟᱛᱢᱟ ᱱᱚᱨᱚᱠᱯᱩᱨᱤ ᱨᱮ ᱱᱟᱯᱟᱭ ᱨᱮᱜᱮ ᱛᱟᱦᱮᱸ ᱠᱚᱜ ᱢᱟ, ᱱᱚᱝᱠᱟ ᱫᱚ ᱛᱤᱥ ᱨᱮᱦᱚᱸ ᱚᱠᱚᱭ ᱦᱚᱸ ᱵᱟᱵᱚᱱ ᱞᱟᱹᱭᱮᱜᱼᱟ᱾ ᱱᱚᱜᱼᱚᱭ ᱱᱚᱣᱟ ᱠᱚᱱᱯᱷᱤᱭᱩᱡᱚᱱ᱾ ᱟᱪᱪᱷᱟ, ᱟᱵᱚ ᱢᱟ ᱯᱟᱲᱦᱟᱣ ᱯᱟᱲᱦᱟᱣ ᱛᱮᱦᱚᱸ ᱵᱚᱱ ᱴᱷᱤᱠᱟᱹᱭᱮᱫ ᱜᱮᱭᱟ ᱡᱮ ᱥᱚᱨᱚᱜᱽ ᱟᱨ ᱱᱚᱨᱚᱠ ᱵᱟᱨᱭᱟ ᱢᱮᱱᱟᱜ ᱠᱟᱜᱼᱟ᱾ ᱚᱠᱚᱭ ᱦᱟᱸᱜ ᱵᱮᱥᱮ ᱠᱟᱹᱢᱤᱭᱮᱫᱼᱟ, ᱩᱱᱤ ᱫᱚ ᱥᱚᱨᱚᱜᱽ ᱥᱮᱱᱮ ᱪᱟᱞᱟᱜ ᱠᱟᱱᱟ᱾ ᱚᱠᱚᱭ ᱠᱷᱟᱨᱟᱯᱮ ᱠᱟᱹᱢᱤᱭᱮᱫᱼᱟ, ᱯᱟᱯᱮ ᱠᱟᱹᱢᱤᱭᱮᱫᱼᱟ, ᱩᱱᱤ ᱫᱚ ᱱᱚᱨᱚᱠᱮ ᱪᱟᱞᱟᱜ ᱠᱟᱱᱟ᱾ ᱱᱚᱨᱚᱠ ᱫᱚ ᱦᱟᱸᱜ ᱞᱟᱛᱟᱨ ᱥᱮᱫ ᱨᱮ ᱢᱮᱱᱟᱜᱼᱟ, ᱥᱚᱨᱚᱜᱽ ᱫᱚ ᱪᱮᱛᱟᱱ ᱥᱮᱫ ᱨᱮ ᱢᱮᱱᱟᱜᱼᱟ᱾ ᱥᱚᱨᱚᱜᱽ ᱨᱮᱫᱚ ᱦᱟᱸᱜ ᱫᱮᱵᱛᱟ ᱢᱮᱱᱟᱜ ᱠᱚᱣᱟ, ᱢᱮᱱᱫᱚ ᱵᱷᱚᱜᱚᱵᱟᱱ ᱠᱚ ᱢᱮᱱᱟᱜ ᱠᱚᱣᱟ᱾ ᱱᱚᱨᱚᱠ ᱨᱮᱫᱚ ᱦᱟᱸᱜ ᱡᱚᱢ ᱨᱟᱡᱟ ᱢᱮᱱᱟᱭᱟ᱾ ᱱᱚᱜᱼᱚᱭ ᱱᱚᱝᱠᱟ ᱠᱚ ᱞᱟᱹᱭ ᱟᱹᱜᱩ ᱠᱟᱜ ᱵᱚᱱᱟ, ᱢᱟᱭᱤᱱᱰ ᱨᱮ ᱥᱮᱴ ᱟᱠᱟᱱᱟ ᱟᱹᱰᱤ ᱫᱤᱱ ᱠᱷᱚᱱ, ᱜᱤᱫᱽᱨᱟᱹ ᱯᱤᱫᱽᱨᱟᱹ ᱠᱷᱚᱱ᱾ ᱛᱚ ᱱᱚᱜᱼᱚᱭ ᱱᱚᱣᱟ ᱜᱮ ᱤᱧ ᱟᱹᱰᱤᱜᱟᱱᱤᱧ ᱩᱭᱦᱟᱹᱨ ᱵᱟᱲᱟ ᱠᱮᱜᱼᱟ᱾ ᱥᱚᱨᱚᱜᱽ ᱟᱨ ᱱᱚᱨᱚᱠ ᱡᱟᱦᱟᱸᱭ ᱠᱟᱛᱷᱟ ᱦᱟᱸᱜ ᱮ ᱞᱟᱹᱭ ᱞᱮᱜᱼᱟᱭ, ᱵᱟᱨᱭᱟ ᱢᱮᱱᱟᱜ ᱠᱟᱜᱼᱟ, ᱪᱮᱛᱟᱱ ᱨᱮ ᱞᱟᱛᱟᱨ ᱨᱮ, ᱛᱚ ᱩᱱᱤ ᱦᱚᱲᱮ ᱵᱟᱰᱟᱭ ᱠᱮᱜᱼᱟᱭ ᱪᱤᱠᱟᱹᱛᱮ ᱥᱚᱨᱚᱜᱽ ᱪᱮᱛᱟᱱ ᱨᱮ ᱢᱮᱱᱟᱜᱼᱟ, ᱱᱚᱨᱚᱠ ᱞᱟᱛᱟᱨ ᱨᱮ ᱢᱮᱱᱟᱜᱼᱟ? ᱩᱱᱤ ᱢᱟ ᱵᱟᱭ ᱜᱚᱡ ᱟᱠᱟᱱᱟᱭ᱾ ᱥᱚᱨᱚᱜᱽ ᱚᱠᱚᱭ ᱠᱚ ᱥᱮᱴᱮᱨᱚᱜ ᱠᱟᱱᱟ? ᱜᱚᱡ ᱮᱱ ᱛᱟᱭᱚᱢ ᱥᱚᱨᱚᱜᱽ ᱠᱚ ᱥᱮᱴᱮᱨᱚᱜ ᱠᱟᱱᱟ᱾ ᱥᱚᱨᱚᱜᱽ ᱡᱟᱦᱟᱸᱭ ᱥᱮᱴᱮᱨᱚᱜ ᱠᱟᱱᱟ, ᱩᱱᱤ ᱫᱚ ᱵᱟᱭ ᱨᱩᱣᱟᱹᱲ ᱦᱤᱡᱩᱜ ᱠᱟᱱᱟᱭ, ᱩᱱᱤ ᱫᱚ ᱚᱱᱛᱮ ᱨᱮᱜᱮ ᱛᱟᱦᱮᱸ ᱫᱚᱦᱚᱜ ᱠᱟᱱᱟ᱾ ᱢᱮᱱᱫᱚ ᱥᱟᱯᱳᱡᱽ ᱤᱧ ᱵᱟᱵᱟ ᱫᱚ ᱦᱟᱸᱜ ᱮ ᱵᱚᱸᱜᱟ ᱛᱟᱞᱟ ᱟᱠᱟᱱᱟ 2017 ᱢᱚᱥᱤᱭᱟ ᱨᱮ᱾ ᱛᱚ ᱤᱧ ᱵᱟᱵᱟᱭ ᱵᱚᱸᱜᱟ ᱛᱟᱞᱟᱭᱮᱱᱟᱭ, ᱩᱱᱤ ᱦᱟᱸᱜ ᱥᱚᱨᱚᱜᱮ ᱪᱟᱞᱟᱣᱮᱱᱟᱭ᱾ ᱪᱟᱞᱟᱣ ᱟᱠᱟᱱᱟᱭ, ᱚᱸᱰᱮ ᱢᱮᱱᱟᱭ, ᱡᱩᱫᱤ ᱤᱧ ᱵᱟᱵᱟ ᱨᱩᱣᱟᱹᱲ ᱦᱮᱡ ᱠᱟᱛᱮ ᱞᱟᱹᱭ ᱠᱤᱧᱟᱭ ᱡᱮ, "ᱵᱟᱹᱵᱩ, ᱱᱚᱜᱼᱚᱭ ᱱᱚᱣᱟ ᱠᱚᱧ ᱠᱟᱹᱢᱤ ᱞᱮᱜᱼᱟ, ᱤᱧ ᱫᱚ ᱥᱚᱨᱚᱜ ᱨᱮ ᱡᱟᱭᱜᱟᱧ ᱧᱟᱢ ᱠᱮᱜᱼᱟ", ᱛᱚᱵᱮ ᱫᱚᱧ ᱯᱟᱹᱛᱭᱟᱹᱣ ᱠᱚᱜᱼᱟ, ᱟᱪᱪᱷᱟ, ᱱᱚᱣᱟ ᱠᱚ ᱠᱟᱹᱢᱤ ᱞᱮᱠᱷᱟᱱ ᱫᱚ ᱥᱚᱨᱚᱜ ᱨᱮ ᱡᱟᱭᱜᱟ ᱧᱟᱢᱚᱜ ᱠᱟᱱᱟ᱾ ᱟᱨ ᱩᱱᱤ ᱡᱩᱫᱤ ᱨᱩᱣᱟᱹᱲ ᱦᱮᱡ ᱯᱚᱨᱮ ᱞᱟᱹᱭ ᱠᱮᱭᱟᱭ, "ᱵᱟᱹᱵᱩ, ᱱᱟᱣᱟ ᱱᱟᱣᱟ ᱠᱚᱧ ᱠᱟᱹᱢᱤ ᱞᱮᱫ ᱠᱷᱟᱹᱛᱤᱨ ᱤᱧ ᱫᱚ ᱱᱚᱨᱚᱠ ᱨᱮ ᱱᱤᱛᱚᱜ ᱫᱚ ᱥᱩᱱᱩᱢ ᱨᱮᱠᱚ ᱵᱷᱟᱡᱟᱧ ᱠᱟᱱᱟ", ᱞᱟᱹᱭ ᱞᱮᱠᱷᱟᱱ ᱫᱚᱧ ᱯᱟᱹᱛᱭᱟᱹᱣ ᱠᱚᱜᱼᱟ, ᱵᱟᱝᱟ, ᱚᱦᱚ, ᱱᱚᱣᱟ ᱠᱚᱭ ᱠᱟᱹᱢᱤ ᱞᱮᱫ ᱠᱷᱟᱹᱛᱤᱨ ᱥᱩᱱᱩᱢ ᱨᱮᱠᱚ ᱵᱷᱟᱡᱟᱭ ᱠᱟᱱᱟ᱾ ᱟᱵᱚ ᱫᱚᱵᱚᱱ ᱟᱸᱡᱚᱢ ᱠᱟᱜᱼᱟ, ᱱᱚᱨᱚᱠ ᱫᱚ ᱟᱹᱰᱤ ᱰᱮᱧᱡᱟᱨ, ᱰᱮᱧᱡᱟᱨ ᱡᱟᱭᱜᱟ ᱠᱟᱱᱟ, ᱟᱹᱰᱤ ᱰᱮᱧᱡᱟᱨ᱾ ᱥᱩᱱᱩᱢ ᱨᱮᱠᱚ ᱵᱷᱟᱡᱟ ᱠᱚᱣᱟ, ᱠᱟᱱᱴᱟ ᱨᱮᱠᱚ ᱜᱤᱛᱤᱡ ᱠᱚᱣᱟ, ᱢᱟᱱᱮ ᱡᱤᱣᱤᱫ ᱛᱮᱠᱚ, ᱫᱩᱱᱤᱭᱟᱹ ᱨᱚᱠᱚᱢ, ᱢᱟᱱᱮ ᱠᱟᱹᱢᱤ ᱚᱸᱰᱮ ᱫᱚ ᱵᱚᱛᱚᱨ ᱵᱚᱛᱚᱨ, ᱟᱹᱰᱤ ᱰᱮᱧᱡᱟᱨ, ᱰᱮᱧᱡᱟᱨ ᱠᱟᱹᱢᱤ᱾ ᱚᱱᱟ ᱯᱷᱳᱴᱳ ᱠᱚᱯᱮ ᱧᱮᱞ ᱵᱟᱲᱟ ᱠᱟᱜ ᱜᱮᱭᱟ, ᱚᱱᱠᱟᱱᱟᱜ ᱠᱚ ᱟᱹᱰᱤᱜᱟᱱ ᱵᱚᱦᱤ ᱠᱚᱨᱮ ᱵᱚᱱ ᱧᱮᱞ ᱵᱟᱲᱟ ᱠᱟᱜ ᱜᱮᱭᱟ, ᱟᱨ ᱵᱟᱝ ᱞᱟᱹᱭ ᱵᱟᱲᱟ ᱵᱚᱱᱟ ᱠᱚ᱾ ᱛᱚ ᱱᱚᱜᱼᱚᱭ ᱡᱮ ᱵᱟᱨᱭᱟ ᱡᱤᱱᱤᱥ, ᱥᱚᱨᱚᱜ ᱟᱨ ᱱᱚᱨᱚᱠ, ᱚᱠᱚᱭ ᱦᱚᱲᱮ ᱞᱟᱹᱭ ᱠᱮᱜᱼᱟ, ᱩᱱᱤ ᱦᱚᱲ ᱢᱚᱱᱮ ᱢᱚᱱᱮ ᱛᱤᱧ ᱯᱟᱱᱛᱮ ᱠᱟᱱᱟ, ᱩᱱᱤ ᱪᱤᱠᱟᱹᱛᱮ ᱵᱟᱰᱟᱭ ᱠᱮᱜᱼᱟᱭ ᱥᱚᱨᱚᱜ ᱨᱮᱫᱚ ᱱᱚᱝᱠᱟ, ᱱᱚᱨᱚᱠ ᱨᱮᱫᱚ ᱱᱚᱝᱠᱟ? ᱥᱚᱨᱚᱜ ᱡᱟᱦᱟᱸᱭ ᱠᱚ ᱪᱟᱞᱟᱜ ᱠᱟᱱᱟ, ᱩᱱᱠᱩ ᱢᱟ ᱵᱟᱠᱚ ᱨᱩᱣᱟᱹᱲ ᱦᱤᱡᱩᱜ ᱠᱟᱱᱟ, ᱟᱨ ᱡᱟᱦᱟᱸᱭ ᱠᱚ ᱱᱚᱰᱮ ᱢᱮᱱᱟᱜ ᱠᱚᱣᱟ, ᱱᱩᱠᱩ ᱢᱟ ᱥᱚᱨᱚᱜ ᱵᱟᱠᱚ ᱧᱮᱞ ᱠᱟᱜᱼᱟ᱾ ᱛᱚ ᱪᱤᱠᱟᱹᱛᱮ ᱵᱚᱱ ᱵᱟᱲᱟᱭᱟ ᱱᱚᱨᱚᱠ ᱨᱮ ᱱᱟᱣᱟ ᱠᱟᱹᱢᱤ ᱞᱮᱠᱷᱟᱱ ᱡᱟᱭᱜᱟ ᱧᱟᱢᱚᱜᱼᱟ, ᱥᱚᱨᱚᱜ ᱨᱮ ᱱᱟᱣᱟ ᱠᱟᱹᱢᱤ ᱞᱮᱠᱷᱟᱱ ᱡᱟᱭᱜᱟ ᱧᱟᱢᱚᱜᱼᱟ? ᱪᱤᱠᱟᱹᱛᱮ ᱵᱚᱱ ᱵᱟᱲᱟᱭᱟ? ᱱᱚᱜᱼᱚᱭ ᱱᱚᱣᱟ ᱫᱚ ᱤᱧ ᱫᱩᱧ ᱵᱷᱟᱹᱵᱤᱜᱼᱟ ᱨᱚᱝ ᱱᱚᱢᱵᱚᱨ ᱠᱟᱱᱟ ᱪᱮᱫ ᱪᱚᱝ᱾ ᱚᱠᱚᱭ ᱛᱟᱨ ᱟᱹᱰᱤ ᱥᱮᱫᱟᱭ ᱠᱷᱚᱡ ᱨᱚᱝ ᱱᱚᱢᱵᱚᱨᱮ ᱮᱢ ᱠᱟᱣᱟᱫ ᱵᱚᱱᱟᱭ, ᱚᱱᱟ ᱜᱮ ᱰᱟᱭᱤᱞᱮᱜᱼᱟ ᱵᱚᱱ, ᱰᱟᱭᱤᱞᱮᱜᱼᱟ ᱵᱚᱱ, ᱢᱮᱱᱠᱷᱟᱱ ᱞᱟᱜᱟᱣ ᱜᱮ ᱵᱟᱝ ᱞᱟᱜᱟᱜ ᱠᱟᱱᱟ᱾ ᱱᱚᱜᱼᱚ ᱱᱚᱣᱟ ᱠᱚᱫᱚ ᱨᱚᱝ ᱱᱚᱢᱵᱚᱨ ᱠᱟᱱᱟ, ᱤᱧᱟᱹᱜ ᱰᱟᱣᱩᱴ᱾ ᱟᱫᱚ ᱱᱚᱰᱮ ᱡᱩᱫᱤ ᱚᱠᱚᱭ ᱠᱚᱣᱟᱜ ᱱᱚᱞᱮᱡᱽ ᱢᱮᱱᱟᱜ ᱠᱷᱟᱱ ᱵᱩᱡᱷᱟᱹᱣᱤᱧ ᱛᱟᱵᱚᱱ ᱯᱮ, ᱵᱟᱠᱷᱟᱡ ᱫᱚ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ, ᱵᱟᱝᱟ ᱥᱟᱹᱨᱤᱜᱮ ᱥᱚᱨᱚᱜ ᱟᱨ ᱱᱚᱨᱚᱠ ᱢᱮᱱᱟᱜᱼᱟ, ᱥᱚᱨᱚᱜ ᱨᱮᱫᱚ ᱱᱩᱠᱩ ᱦᱚᱲ ᱠᱚ ᱪᱟᱞᱟᱜᱼᱟ, ᱱᱚᱨᱚᱠ ᱨᱮᱫᱚ ᱱᱩᱠᱩ ᱦᱚᱲ᱾ ᱟᱨ ᱚᱠᱚᱭ ᱞᱟᱹᱭᱮᱜᱼᱟᱭ, ᱩᱱᱤ ᱜᱚᱡ ᱦᱚᱲᱮ ᱦᱩᱭ ᱠᱚᱜ ᱫᱚᱨᱠᱟᱨ᱾ ᱪᱮᱫᱟᱜ ᱥᱮ ᱵᱟᱠᱷᱟᱡ ᱥᱚᱨᱚᱜ ᱪᱟᱞᱟᱣ ᱞᱮᱱᱟᱢ ᱥᱮ ᱵᱟᱝᱟ ᱤᱧᱤᱧ ᱵᱟᱲᱟᱭᱟ ᱪᱤᱠᱟᱹᱛᱮ? ᱟᱢ ᱡᱩᱫᱤ ᱪᱟᱞᱟᱣ ᱠᱟᱛᱮᱢ ᱨᱩᱣᱟᱹᱲ ᱦᱮᱡ ᱟᱠᱟᱱᱟ, ᱛᱚᱵᱮ ᱫᱚᱧ ᱯᱟᱹᱛᱭᱟᱹᱜᱼᱟ᱾ ᱨᱚᱝ ᱱᱚᱢᱵᱚᱨ ᱢᱮᱱᱛᱮ ᱤᱧ ᱫᱩᱧ ᱵᱷᱟᱹᱵᱤᱭᱮᱜᱼᱟ, ᱚᱠᱚᱭ ᱛᱟᱨ ᱮᱲᱮ ᱞᱟᱹᱭ ᱠᱟᱜ ᱵᱚᱱᱟᱭ ᱟᱹᱰᱤ ᱥᱮᱫᱟᱭ ᱨᱮ, ᱱᱚᱣᱟ ᱜᱮᱵᱚᱱ ᱥᱟᱵ ᱫᱚᱦᱚ ᱠᱟᱜᱼᱟ᱾ ᱵᱚᱛᱚᱨᱚᱜ ᱠᱟᱱᱟ ᱵᱚᱱ, ᱯᱟᱯ ᱟᱞᱚᱢ ᱠᱟᱹᱢᱤᱭᱟ, ᱵᱟᱠᱷᱟᱡ ᱫᱚ ᱱᱚᱨᱚᱠ ᱨᱮ ᱞᱚᱞᱚ ᱥᱩᱱᱩᱢ ᱨᱮᱠᱚ ᱵᱷᱟᱡᱟ ᱢᱮᱭᱟ᱾ ᱟᱪᱪᱷᱟ, ᱟᱵᱚ ᱢᱟ ᱵᱟᱧᱪᱟᱣ ᱛᱩᱞᱩᱡ ᱡᱟᱦᱟᱸᱭ ᱯᱟᱯᱮ ᱠᱟᱹᱢᱤᱭᱮᱜᱼᱟ, ᱠᱷᱟᱨᱟᱯᱮ ᱠᱟᱹᱢᱤᱭᱮᱜᱼᱟ, ᱚᱱᱟ ᱵᱟᱠᱷᱨᱟ ᱢᱟ ᱯᱩᱞᱤᱥ ᱜᱮ ᱯᱟᱱᱤᱥᱢᱮᱱᱴ ᱠᱚ ᱮᱢᱟᱭ ᱠᱟᱱ᱾ ᱡᱮᱞ ᱨᱮ ᱛᱟᱦᱮᱱ ᱠᱟᱱᱟᱭ 10 ᱵᱚᱪᱷᱚᱨ, 20 ᱵᱚᱪᱷᱚᱨ, ᱡᱮᱞ ᱠᱷᱚᱱᱮ ᱚᱰᱚᱠᱚᱜ ᱠᱟᱱᱟ, ᱱᱚᱣᱟ ᱯᱩᱨᱤ ᱨᱮᱜᱮ ᱯᱟᱱᱤᱥᱢᱮᱱᱴ ᱫᱚᱭ ᱧᱟᱢᱮᱜᱼᱟ᱾ ᱟᱨ ᱡᱩᱫᱤ ᱥᱟᱹᱨᱤᱜᱮ ᱯᱟᱹᱛᱭᱟᱹᱣ ᱛᱟᱦᱮᱸ ᱠᱚᱜᱼᱟ, ᱦᱟᱸᱰᱮ ᱱᱚᱨᱚᱠ ᱨᱮ ᱯᱟᱱᱤᱥᱢᱮᱱᱴ ᱠᱚ ᱧᱟᱢᱮᱜᱼᱟ, ᱛᱚᱵᱮ ᱫᱚ ᱯᱩᱞᱤᱥ ᱫᱚ ᱪᱮᱫᱟᱜ ᱢᱮᱱᱟᱜ ᱠᱚᱣᱟ? ᱛᱚᱵᱮ ᱢᱟ ᱟᱵᱚ ᱡᱟᱦᱟᱱᱟᱜ ᱜᱮᱵᱚᱱ ᱪᱤᱠᱟᱹ ᱫᱟᱲᱮᱭᱟᱜᱼᱟ᱾ ᱚᱠᱚᱭ ᱠᱷᱟᱨᱟᱯᱮ ᱠᱟᱹᱢᱤᱭᱟ, ᱩᱱᱤ ᱢᱟ ᱦᱟᱸᱰᱮ ᱠᱚ ᱵᱷᱟᱡᱟᱭᱮᱭᱟ, ᱚᱠᱚᱭ ᱵᱮᱥᱮ ᱠᱟᱹᱢᱤᱭᱮᱫᱼᱟ, ᱩᱱᱤ ᱫᱚ ᱪᱮᱛᱟᱱᱮ ᱪᱟᱞᱟᱜᱼᱟᱭ, ᱪᱚᱨᱚᱠ ᱨᱮ ᱡᱤᱭᱟᱹᱲ ᱨᱮ ᱫᱩᱲᱩᱵᱼᱟᱭ᱾ ᱱᱮᱜᱼᱮ ᱱᱤᱭᱟᱹ ᱦᱩᱭᱩᱜ ᱠᱟᱱᱟ ᱠᱟᱛᱷᱟ᱾ ᱱᱚᱣᱟ ᱯᱩᱨᱤ ᱨᱮᱜᱮ ᱯᱟᱱᱤᱥᱢᱮᱱᱴ ᱮ ᱧᱟᱢᱮᱫ ᱢᱮᱱ ᱫᱚ, ᱱᱚᱣᱟ ᱫᱚ ᱨᱚᱝ ᱱᱚᱢᱵᱚᱨ ᱠᱟᱱᱟ᱾ ᱚᱠᱚᱭ ᱛᱟᱨᱮ ᱞᱟᱹᱭ ᱠᱟᱜ ᱵᱚᱱᱟ? ᱟᱪᱪᱷᱟ, ᱱᱚᱣᱟ ᱢᱤᱫᱴᱟᱝ ᱠᱟᱛᱷᱟ᱾ ᱟᱫᱚ ᱡᱟᱦᱟᱱᱟᱜ ᱜᱮ ᱦᱟᱸᱜ ᱵᱚᱱ ᱵᱷᱟᱹᱵᱤ ᱠᱮᱫ, ᱤᱧᱟᱹᱜ ᱢᱚᱱᱮ ᱨᱮ ᱠᱚᱱᱯᱷᱤᱭᱩᱡᱚᱱ ᱛᱟᱦᱮᱸ ᱠᱟᱱᱟ, ᱚᱱᱟ ᱠᱷᱟᱹᱛᱤᱨ ᱤᱧ ᱞᱟᱹᱭ ᱥᱚᱫᱚᱨ ᱠᱮᱜᱼᱟ᱾ ᱠᱚᱢᱮᱱᱴ ᱛᱟᱵᱚᱱ ᱯᱮ ᱱᱚᱣᱟ ᱤᱫᱤ ᱠᱟᱛᱮ ᱡᱩᱫᱤ ᱚᱠᱚᱭ ᱠᱚᱣᱟᱜ ᱱᱚᱞᱮᱡᱽ ᱢᱮᱱᱟᱜ ᱠᱷᱟᱱ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱥᱟᱭᱮᱱᱥ ᱥᱮᱱ ᱠᱟᱹᱴᱤᱡ ᱵᱚᱱ ᱪᱟᱞᱟᱜᱼᱟ᱾ ᱟᱨᱦᱚᱸ ᱟᱵᱚᱣᱟᱜ ᱦᱚᱸᱵᱚᱱ ᱨᱚᱯᱚᱲᱟ, ᱠᱟᱞᱪᱟᱨ, ᱟᱵᱚᱣᱟᱜ ᱠᱟᱞᱪᱟᱨ ᱟᱨ ᱫᱤᱠᱩ ᱠᱟᱞᱪᱟᱨ ᱠᱚᱦᱚᱸ ᱵᱚᱱ ᱨᱚᱯᱚᱲ ᱧᱚᱜᱚᱜᱼᱟ᱾ ᱥᱟᱭᱮᱱᱥᱟᱜ ᱠᱟᱹᱴᱤᱡ ᱤᱧ ᱞᱟᱹᱭᱮᱜᱼᱟ᱾ ᱢᱟᱹᱱᱢᱤ ᱦᱟᱹᱬᱩ ᱠᱷᱚᱱ ᱠᱚ ᱥᱨᱤᱥᱴᱤᱭᱟᱠᱟᱱᱟ, ᱥᱟᱭᱮᱱᱥ ᱮ ᱞᱟᱹᱭᱟᱭ᱾ ᱢᱟᱹᱱᱢᱤ ᱫᱚ ᱦᱟᱹᱬᱩ ᱠᱷᱚᱱ ᱠᱚ ᱥᱨᱤᱥᱴᱤᱭᱟᱠᱟᱱᱟ᱾ ᱟᱪᱪᱷᱟ, ᱦᱟᱹᱬᱩ ᱡᱚ ᱥᱮᱫᱟᱭ ᱦᱟᱹᱬᱩ ᱠᱚ ᱛᱟᱦᱮᱸ ᱠᱟᱱᱟ, ᱟᱹᱫᱤ ᱢᱟᱱᱚᱵ, ᱵᱤᱨ ᱦᱚᱲ ᱠᱚ ᱞᱟᱹᱭᱟ᱾ ᱦᱟᱹᱬᱩ, ᱵᱤᱨ ᱦᱚᱲ, ᱱᱩᱜᱼᱩ ᱱᱩᱠᱩ᱾ ᱟᱪᱪᱷᱟ, ᱱᱩᱠᱩ ᱵᱤᱨ ᱦᱚᱲ ᱠᱷᱚᱡ ᱠᱚ ᱵᱮᱱᱟᱣ ᱠᱟᱱᱟ ᱵᱟᱹᱭ ᱵᱟᱹᱭ ᱛᱮ᱾ ᱵᱤᱨ ᱦᱚᱲ ᱢᱟᱲᱟᱝ ᱫᱚ ᱵᱤᱨ ᱨᱮᱠᱚ ᱛᱟᱦᱮᱱ ᱛᱟᱦᱮᱸᱜᱼᱟ, ᱥᱮᱸᱜᱮᱞ ᱚᱸᱰᱮ ᱵᱮᱱᱟᱣ ᱠᱮᱜᱼᱟᱭ, ᱚᱱᱟ ᱫᱷᱤᱨᱤ ᱫᱷᱤᱨᱤ ᱜᱷᱟᱥᱟᱣ ᱠᱮᱫ ᱛᱮ ᱥᱮᱸᱜᱮᱞ ᱡᱩᱞ ᱮᱱᱟ᱾ ᱟᱪᱪᱷᱟ, ᱥᱮᱸᱜᱮᱞ ᱡᱩᱞ ᱮᱱ ᱛᱟᱭᱚᱢ ᱦᱟᱸᱜ ᱤᱱᱟᱹ ᱯᱚᱨᱮ ᱵᱟᱹᱭ ᱵᱟᱹᱭ ᱛᱮ ᱦᱟᱸᱜ, ᱢᱟᱱᱮ ᱩᱱ ᱡᱚᱠᱷᱟᱜ ᱢᱟ ᱦᱟᱸᱜ ᱚᱱᱟ ᱤᱱᱠᱟᱹ ᱛᱮᱜᱮ ᱥᱟᱵᱟᱜ ᱛᱮᱜᱮ ᱠᱚ ᱛᱟᱦᱮᱱ ᱛᱟᱦᱮᱸᱜᱼᱟ᱾ ᱤᱱᱟᱹ ᱯᱚᱨᱮ ᱥᱟᱠᱟᱢ ᱛᱮ ᱯᱟᱴᱷᱮᱭᱮᱱᱟᱭ᱾ ᱱᱚᱜᱼᱚ ᱱᱚᱝᱠᱟ ᱢᱟᱱᱮ ᱥᱟᱭᱮᱱᱥᱟᱜ ᱞᱟᱹᱭ ᱦᱟᱸᱜ ᱱᱚᱝᱠᱟ ᱢᱮᱱᱟᱜ ᱠᱟᱜᱼᱟ᱾ ᱟᱪᱪᱷᱟ, ᱡᱩᱫᱤ ᱵᱤᱨ ᱦᱚᱲ ᱴᱷᱮᱡ ᱠᱷᱚᱡ ᱵᱚᱱ ᱡᱟᱱᱟᱢ ᱟᱠᱟᱱᱟ, ᱥᱟᱹᱨᱤ ᱠᱟᱛᱷᱟ ᱜᱮ, ᱯᱟᱹᱛᱭᱟᱹᱜ ᱟᱵᱚᱱ ᱥᱟᱹᱨᱤ ᱜᱮ, ᱵᱤᱨ ᱦᱚᱲ ᱴᱷᱮᱡ ᱠᱷᱚᱡ ᱵᱚᱱ ᱡᱟᱱᱟᱢ ᱟᱠᱟᱱᱟ, ᱢᱟᱹᱱᱢᱤ ᱟᱠᱟᱱᱟ ᱵᱚᱱ᱾ ᱛᱚᱵᱮ ᱵᱤᱨ ᱦᱚᱲ ᱱᱤᱛᱚᱜ ᱦᱚᱸ ᱢᱤᱢᱤᱫᱴᱟᱝ ᱪᱤᱲᱤᱭᱟᱠᱷᱟᱱᱟ ᱨᱮ ᱢᱮᱱᱟᱜ ᱠᱚᱜᱮᱭᱟ᱾ ᱪᱤᱲᱤᱭᱟᱠᱷᱟᱱᱟ ᱨᱮ ᱢᱮᱱᱟᱜ ᱠᱚᱜᱮᱭᱟ, ᱩᱱᱠᱩ ᱨᱮᱱ ᱦᱚᱯᱚᱱ ᱪᱮᱫᱟᱜ ᱩᱱᱠᱩ ᱵᱤᱨ ᱦᱚᱲ ᱜᱮᱠᱚ ᱡᱟᱱᱟᱢᱚᱜ ᱠᱟᱱᱟ? ᱢᱟᱹᱱᱢᱤ ᱪᱮᱫᱟᱜ ᱵᱟᱠᱚ ᱵᱮᱱᱟᱜ ᱠᱟᱱᱟ? ᱚᱱᱟ ᱢᱤᱫᱴᱟᱝ ᱟᱹᱰᱤ ᱢᱟᱨᱟᱝ ᱠᱚᱱᱯᱷᱤᱭᱩᱡᱚᱱ᱾ ᱟᱪᱪᱷᱟ, ᱵᱤᱨ ᱦᱚᱲ ᱠᱷᱚᱡ ᱢᱟᱹᱱᱢᱤ ᱵᱚᱱ ᱡᱟᱱᱟᱢ ᱮᱱᱟ, ᱱᱤᱛ ᱦᱚᱸ ᱢᱤᱢᱤᱫᱴᱟᱝ ᱡᱟᱭᱜᱟ ᱨᱮ ᱟᱯᱷᱨᱤᱠᱟ ᱠᱚᱨᱮ ᱵᱤᱨ ᱦᱚᱲ ᱢᱮᱱᱟᱜ ᱠᱟᱜ ᱠᱚᱜᱮᱭᱟ᱾ ᱵᱤᱨ ᱦᱚᱲ ᱢᱟᱱᱮ ᱟᱹᱫᱤ ᱢᱟᱱᱚᱵ, ᱩᱱᱠᱩ ᱡᱚ ᱥᱤᱢᱯᱟᱧᱡᱤ ᱠᱚᱠᱚ ᱢᱮᱛᱟ ᱠᱚᱫᱚ, ᱱᱤᱭᱚᱱᱰᱟᱨᱛᱷᱟᱞ ᱢᱟᱱᱚᱵ, ᱥᱤᱢᱯᱟᱧᱡᱤ, ᱜᱚᱨᱤᱞᱟ, ᱱᱚᱜᱼᱚᱭ ᱱᱚᱝᱠᱟᱱ ᱠᱚ, ᱠᱤᱝ ᱠᱚᱝ᱾ ᱛᱚ ᱱᱩᱜᱼᱩ ᱱᱩᱠᱩ ᱠᱚ, ᱢᱟᱱᱮ ᱩᱱᱠᱩ ᱦᱟᱹᱬᱩ ᱡᱟᱹᱛᱤ, ᱛᱚ ᱱᱩᱠᱩ ᱨᱤᱱ ᱦᱚᱯᱚᱱ ᱦᱚᱯᱚᱱ ᱮᱨᱟ ᱱᱮᱛᱟᱨ ᱦᱚᱸ ᱩᱱᱠᱩ ᱥᱤᱢᱯᱟᱧᱡᱤ ᱜᱮ, ᱱᱮᱛᱟᱨ ᱦᱚᱸ ᱜᱚᱨᱤᱞᱟ ᱜᱮ, ᱱᱮᱛᱟᱨ ᱦᱚᱸ ᱚᱱᱠᱟᱱ ᱠᱚ ᱜᱮ ᱠᱚ ᱡᱟᱱᱟᱢᱚᱜ ᱠᱟᱱᱟ᱾ ᱮᱱᱠᱷᱟᱱ ᱦᱟᱹᱬᱩ ᱪᱮᱫᱟᱜ ᱵᱟᱠᱚ, ᱢᱟᱱᱮ ᱢᱟᱹᱱᱢᱤ ᱪᱮᱫᱟᱜ ᱵᱟᱠᱚ ᱡᱟᱱᱟᱢᱚᱜ ᱠᱟᱱᱟ? ᱡᱚᱠᱷᱚᱱ ᱥᱟᱭᱮᱱᱥ ᱮ ᱞᱟᱹᱭ ᱞᱮᱜᱼᱟᱭ, ᱱᱩᱠᱩ ᱴᱷᱮᱡ ᱠᱷᱚᱡ ᱟᱵᱚ ᱫᱚᱵᱚᱱ ᱡᱟᱱᱟᱢ ᱞᱮᱱᱟ᱾ ᱱᱚᱣᱟ ᱢᱤᱫᱴᱟᱝ ᱟᱹᱰᱤ ᱢᱟᱨᱟᱝ ᱨᱚᱝ ᱱᱚᱢᱵᱚᱨ ᱞᱮᱠᱟᱧ ᱵᱩᱡᱷᱟᱹᱣᱮᱜᱼᱟ᱾ ᱱᱚᱣᱟ ᱦᱚᱸ ᱨᱚᱝ ᱱᱚᱢᱵᱚᱨ ᱠᱚ ᱞᱟᱹᱭ ᱠᱟᱣᱟᱫ ᱵᱚᱱᱟ, ᱱᱮᱛᱟᱨ ᱫᱷᱟᱹᱵᱤᱡ ᱚᱱᱟ ᱵᱚᱱ ᱯᱟᱹᱛᱭᱟᱹᱜ ᱠᱟᱱᱟ᱾ ᱟᱫᱚ ᱤᱧᱟᱹᱜ ᱢᱚᱱᱮ ᱨᱮᱢᱟ ᱨᱚᱝ ᱱᱚᱢᱵᱚᱨ ᱢᱮᱱᱛᱮ ᱦᱮᱡ ᱟᱠᱟᱱᱟ, ᱟᱯᱮ ᱡᱩᱫᱤ ᱴᱷᱤᱠ ᱱᱚᱢᱵᱚᱨ ᱢᱮᱱᱛᱮ ᱯᱮ ᱵᱷᱟᱹᱵᱤᱭᱮᱜᱼᱟ, ᱛᱚᱵᱮ ᱫᱚ ᱠᱚᱢᱮᱱᱴ ᱛᱟᱵᱚᱱ ᱯᱮ᱾ ᱵᱟᱝᱟ, ᱥᱟᱹᱨᱤᱜᱮ ᱦᱟᱹᱬᱩ ᱡᱟᱹᱛᱤ ᱠᱷᱚᱱ ᱜᱮ ᱢᱟᱹᱱᱢᱤ ᱫᱚᱠᱚ ᱡᱟᱱᱟᱢ ᱟᱠᱟᱱᱟ᱾ ᱟᱨ ᱱᱤᱛᱚᱜ ᱪᱮᱫᱟᱜ ᱦᱟᱹᱬᱩ ᱨᱤᱱ ᱦᱚᱯᱚᱱ ᱫᱚ ᱦᱟᱹᱬᱩ ᱜᱮᱠᱚ ᱡᱟᱱᱟᱢᱚᱜ ᱠᱟᱱᱟ, ᱚᱱᱟ ᱦᱚᱸ ᱠᱟᱹᱴᱤᱡ ᱮᱠᱥᱯᱞᱮᱱ ᱠᱟᱛᱮ ᱞᱟᱹᱭ ᱛᱟᱵᱚᱱ ᱯᱮ᱾ ᱛᱚ ᱱᱚᱜᱼᱚᱭ ᱱᱚᱣᱟ ᱢᱤᱫᱴᱟᱝ ᱟᱹᱰᱤ ᱢᱟᱨᱟᱝ ᱠᱚᱱᱯᱷᱤᱭᱩᱡᱚᱱ᱾ ᱟᱪᱪᱷᱟ, ᱱᱚᱣᱟ ᱫᱚ ᱥᱟᱭᱮᱱᱥᱟᱜ ᱪᱟᱞᱟᱣᱮᱱᱟ᱾ ᱛᱟᱯᱚᱨᱮ ᱱᱩᱠᱩ ᱫᱤᱠᱩ ᱠᱚᱣᱟᱜ ᱠᱟᱹᱴᱤᱡ ᱤᱧ ᱞᱟᱹᱭᱮᱜᱼᱟ᱾ ᱫᱤᱠᱩ ᱠᱚᱠᱚ ᱞᱟᱹᱭᱮᱜᱼᱟ ᱡᱩᱜᱽ ᱪᱮᱛᱟᱱ ᱡᱩᱜᱽ ᱵᱚᱫᱚᱞᱚᱜ ᱠᱟᱱᱟ᱾ ᱥᱮᱫᱟᱭ ᱢᱤᱫᱴᱟᱝ ᱡᱩᱜᱽ ᱛᱟᱦᱮᱸ ᱠᱟᱱᱟ ᱛᱨᱮᱛᱮᱭᱟ ᱡᱩᱜᱽ, ᱢᱤᱫᱴᱟᱝ ᱥᱚᱛᱭᱚ ᱡᱩᱜᱽ ᱛᱟᱦᱮᱸ ᱠᱟᱱᱟ ᱢᱤᱫᱴᱟᱝ, ᱩᱱ ᱡᱚᱠᱷᱟᱜ ᱫᱚ ᱥᱟᱹᱨᱤ ᱜᱮ ᱡᱷᱚᱛᱚ ᱠᱚ ᱞᱟᱹᱭᱮᱫ ᱛᱟᱦᱮᱸᱫ᱾ ᱤᱱᱟᱹ ᱯᱚᱨᱮ ᱛᱨᱮᱛᱮᱭᱟ ᱡᱩᱜᱽ ᱦᱮᱡ ᱮᱱᱟ, ᱤᱱᱟᱹ ᱯᱚᱨᱮ ᱫᱣᱟᱯᱚᱨ ᱡᱩᱜᱽ ᱦᱮᱡ ᱮᱱᱟ, ᱤᱱᱟᱹ ᱯᱚᱨᱮ ᱠᱚᱲᱤ ᱡᱩᱜᱽ, ᱱᱚᱜᱼᱚᱭ ᱪᱟᱹᱞᱩ ᱟᱠᱟᱱᱟ ᱠᱚᱲᱤ ᱡᱩᱜᱽ᱾ ᱟᱪᱪᱷᱟ, ᱱᱮᱜᱼᱮ ᱱᱤᱱᱟᱹᱜ ᱜᱮᱭᱟ ᱡᱩᱜᱽ ᱥᱮ ᱟᱨᱦᱚᱸ ᱰᱷᱮᱨ ᱜᱮ ᱛᱟᱦᱮᱸ ᱠᱟᱱᱟ ᱡᱩᱜᱽ? ᱟᱪᱪᱷᱟ, ᱡᱩᱫᱤ ᱦᱚᱸᱵᱚᱱ ᱞᱟᱹᱭᱟ ᱱᱤᱱᱟᱹᱜ ᱜᱮᱭᱟ ᱡᱩᱜᱽ, ᱛᱨᱮᱛᱮᱭᱟ ᱡᱩᱜᱽ ᱨᱮᱠᱚ ᱞᱟᱹᱭᱟ ᱨᱟᱢᱚᱭ ᱛᱟᱦᱮᱸ ᱠᱟᱱᱟᱭ ᱵᱷᱚᱜᱚᱵᱟᱱ, ᱫᱣᱟᱯᱚᱨ ᱡᱩᱜᱽ ᱨᱮᱠᱚ ᱛᱟᱦᱮᱸ ᱠᱟᱱᱟ ᱠᱨᱤᱥᱱᱚ ᱵᱷᱚᱜᱚᱵᱟᱱᱮ ᱛᱟᱦᱮᱸ ᱠᱟᱱᱟ᱾ ᱟᱪᱪᱷᱟ, ᱤᱱᱟᱹ ᱯᱚᱨᱮ ᱥᱚᱛᱭᱚ ᱡᱩᱜᱽ ᱨᱮᱠᱚ ᱛᱟᱦᱮᱸ ᱠᱟᱱᱟ, ᱩᱱ ᱡᱚᱠᱷᱚᱱ ᱵᱨᱚᱦᱢᱟ ᱵᱤᱥᱱᱩ ᱠᱚ ᱪᱤᱞᱤ ᱠᱚᱠᱚ ᱛᱟᱦᱮᱸ ᱠᱟᱱᱟ, ᱫᱤᱠᱩᱣᱟᱜ ᱦᱚᱸᱵᱚᱱ ᱨᱚᱯᱚᱲ ᱠᱟᱱᱟ᱾ ᱟᱪᱪᱷᱟ, ᱚᱱᱮ ᱡᱮ ᱡᱩᱜᱽ ᱯᱚᱨᱮ ᱟᱨ ᱢᱤᱫᱴᱟᱝ ᱡᱩᱜᱽ ᱵᱚᱫᱚᱞᱮᱱ ᱫᱚ ᱛᱤᱱ ᱡᱚᱠᱷᱟ? ᱱᱚᱜᱼᱚᱭ ᱱᱚᱣᱟ ᱠᱟᱱᱟ ᱠᱚᱱᱯᱷᱤᱭᱩᱡᱚᱱ ᱤᱧᱟᱹᱜ ᱫᱚ᱾ ᱡᱩᱜᱽ, ᱱᱚᱣᱟ ᱢᱤᱫᱴᱟᱝ ᱡᱩᱜᱽ ᱠᱟᱱᱟ, ᱱᱚᱣᱟ ᱡᱩᱜᱽ ᱠᱷᱚᱱ ᱱᱚᱣᱟ ᱡᱩᱜᱽ ᱨᱮ ᱦᱟᱸᱜ ᱴᱨᱟᱱᱥᱯᱷᱟᱨᱚᱜ ᱞᱟᱹᱜᱤᱫᱼᱟ᱾ ᱱᱚᱣᱟ ᱡᱩᱜᱽ ᱠᱷᱚᱱ ᱱᱚᱣᱟ ᱡᱩᱜᱽ ᱛᱮ ᱡᱚᱠᱷᱚᱱ ᱦᱟᱸᱜ ᱵᱚᱫᱚᱞᱚᱜ ᱠᱟᱱᱟ, ᱱᱚᱣᱟ ᱡᱩᱜᱽ ᱨᱮ ᱡᱟᱦᱟᱸᱭ ᱡᱮ ᱢᱟᱹᱱᱢᱤ ᱠᱚᱠᱚ ᱛᱟᱦᱮᱸ ᱠᱟᱱᱟ, ᱵᱷᱚᱜᱚᱵᱟᱱ ᱠᱚᱠᱚ ᱛᱟᱦᱮᱸ ᱠᱟᱱᱟ, ᱩᱱᱠᱩ ᱫᱚᱠᱚ ᱜᱚᱡ ᱮᱱᱟ᱾ ᱜᱚᱡ ᱯᱚᱨᱮ ᱱᱟᱣᱟ ᱡᱩᱜᱽ ᱨᱮᱫᱚ ᱱᱟᱣᱟ ᱦᱚᱲ ᱠᱚ ᱡᱟᱱᱟᱢ ᱮᱱᱟ, ᱱᱟᱣᱟ ᱵᱷᱚᱜᱚᱵᱟᱱ ᱠᱚ ᱡᱟᱱᱟᱢ ᱮᱱᱟ, ᱚᱱᱠᱟ ᱥᱮ ᱱᱩᱠᱩ ᱫᱚ ᱟᱫᱷᱟ ᱠᱚ ᱜᱚᱡ ᱮᱱᱟ ᱟᱨ ᱟᱫᱷᱟ ᱫᱚ ᱱᱚᱰᱮ ᱠᱚ ᱴᱨᱟᱱᱥᱯᱷᱟᱨ ᱮᱱᱟ? ᱱᱚᱜᱼᱚ ᱱᱚᱣᱟ ᱟᱹᱰᱤ ᱢᱟᱨᱟᱝ ᱠᱚᱱᱯᱷᱤᱭᱩᱡᱚᱱ ᱛᱤᱧ᱾ ᱡᱩᱫᱤ ᱡᱷᱚᱛᱚ ᱠᱚ ᱜᱚᱡ ᱪᱟᱵᱟᱭᱮᱱᱟ, ᱵᱷᱚᱜᱚᱵᱟᱱ ᱦᱚᱸᱭ ᱜᱚᱡ ᱮᱱᱟᱭ, ᱢᱟᱹᱱᱢᱤ ᱦᱚᱸᱠᱚ ᱜᱚᱡ ᱪᱟᱵᱟᱭᱮᱱᱟ᱾ ᱟᱪᱪᱷᱟ, ᱱᱚᱰᱮ ᱫᱚ ᱱᱟᱣᱟᱱ ᱠᱚ, ᱱᱟᱣᱟ ᱵᱷᱚᱜᱚᱵᱟᱱ, ᱱᱟᱣᱟ ᱢᱟᱹᱱᱢᱤ, ᱡᱩᱫᱤ ᱱᱩᱠᱩ ᱠᱟᱱᱟ ᱠᱚ, ᱛᱚᱵᱮ ᱱᱟᱠᱩᱣᱟᱜ ᱠᱟᱛᱷᱟ ᱱᱩᱠᱩ ᱠᱚ ᱵᱟᱲᱟᱭ ᱠᱮᱜᱼᱟ ᱪᱤᱠᱟᱹᱛᱮ? ᱱᱟᱠᱩ ᱢᱟᱠᱚ ᱜᱚᱡ ᱪᱟᱵᱟ ᱟᱠᱟᱱᱟ᱾ ᱱᱩᱠᱩ ᱠᱚ ᱵᱟᱲᱟᱭ ᱠᱮᱜᱼᱟ ᱪᱤᱠᱟᱹᱛᱮ ᱱᱟᱠᱩᱣᱟᱜ ᱠᱟᱛᱷᱟ ᱫᱚ? ᱟᱨ ᱡᱩᱫᱤ ᱠᱤᱪᱷᱩ ᱜᱟᱱ ᱠᱚ ᱛᱟᱦᱮᱸ ᱫᱚᱦᱚ ᱞᱮᱱᱟ, ᱛᱚᱵᱮ ᱱᱩᱠᱩ ᱠᱤᱪᱷᱩ ᱜᱟᱱ ᱨᱤᱱ ᱵᱚᱝᱥᱚᱫᱷᱚᱨ ᱱᱤᱛ ᱫᱷᱟᱹᱵᱤᱡ ᱢᱮᱱᱟᱜ ᱠᱚᱣᱟ ᱥᱮ ᱵᱟᱝᱟ? ᱱᱩᱠᱩ ᱨᱤᱱ ᱵᱚᱝᱥᱚᱫᱷᱚᱨ ᱢᱮᱱᱫᱚ ᱱᱩᱭ ᱦᱚᱯᱚᱱ ᱛᱟᱭ ᱨᱮ, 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 ᱟᱹᱰᱤ ᱜᱟᱱ ᱦᱚᱯᱚᱱ ᱛᱟᱭ ᱨᱮ, ᱦᱚᱯᱚᱱ ᱛᱟᱭ᱾ ᱱᱤᱦᱟᱹᱛ ᱫᱚ ᱢᱤᱫᱴᱟᱝ ᱦᱤᱥᱴᱨᱤ ᱛᱟᱦᱮᱸ ᱠᱚᱜᱼᱟ, ᱵᱟᱝᱟ ᱟᱞᱮ ᱫᱚ ᱜᱚᱲᱚᱢ ᱦᱟᱲᱟᱢ ᱫᱚ ᱵᱷᱚᱜᱚᱵᱟᱱ ᱛᱟᱠᱚ ᱥᱟᱞᱟᱜ ᱮ ᱫᱩᱲᱩᱵ ᱠᱟᱱ ᱛᱟᱦᱮᱸᱜ ᱟᱭ ᱠᱤ ᱛᱤᱸᱜᱩᱱ ᱠᱟᱱ ᱛᱟᱦᱮᱸᱫ᱾ ᱪᱚ ᱱᱚᱜᱼᱚᱭ ᱡᱮ ᱡᱩᱜᱽ ᱯᱚᱨᱮ ᱡᱩᱜᱽ ᱵᱚᱫᱚᱞᱮᱱᱟ᱾ ᱟᱪᱪᱷᱟ, ᱟᱹᱰᱤ ᱥᱮᱫᱟᱭᱟᱜ ᱫᱚ ᱦᱟᱸᱜ ᱫᱷᱚᱨᱟ ᱡᱩ ᱩᱱᱤ ᱯᱚᱨᱮ ᱱᱩᱭ ᱵᱚᱫᱚᱞᱮᱱᱟᱭ, ᱱᱩᱭ ᱯᱚᱨᱮ ᱟᱨ ᱢᱤᱫᱴᱟᱝ ᱡᱩᱜᱽ ᱨᱮ ᱵᱚᱫᱚᱞᱮᱱᱟ, ᱚᱱᱠᱟᱜᱮ ᱟᱹᱰᱤᱜᱟᱱ ᱡᱩᱜᱽ ᱪᱟᱞᱟᱣ ᱪᱟᱵᱟᱭᱮᱱᱟ᱾ ᱥᱚᱯᱳᱡᱽ ᱱᱤᱛ ᱡᱩᱜᱽ ᱚᱠᱟ ᱡᱩᱜᱽ ᱪᱟᱞᱟᱣ ᱟᱠᱟᱱᱟ, ᱪᱟᱹᱞᱩᱜ ᱠᱟᱱ ᱫᱚ, ᱱᱚᱣᱟ ᱡᱩᱜᱽ ᱠᱚᱲᱤ ᱡᱩᱜᱽ ᱵᱚᱱ ᱢᱮᱛᱟᱜ ᱠᱟᱱᱟ, ᱫᱷᱚᱨᱟ ᱡᱩᱜᱽ, ᱱᱚᱜᱼᱚᱭ ᱱᱚᱣᱟ ᱡᱩᱜᱽ ᱵᱤᱯᱷᱚᱨ, ᱢᱟᱱᱮ ᱱᱚᱣᱟ ᱡᱩᱜᱽ ᱨᱮᱱᱟᱜ ᱢᱟᱲᱟᱝ ᱡᱩᱜᱽ, ᱚᱱᱟ ᱡᱩᱜᱽ ᱨᱮᱱ ᱠᱤᱪᱷᱤ ᱱᱚᱣᱟ ᱡᱩᱜᱽ ᱨᱮᱠᱚ ᱢᱮᱥᱟ ᱟᱠᱟᱱᱟ, ᱟᱠᱚᱨᱮᱱ ᱦᱚᱯᱚᱱ ᱦᱚᱯᱚᱱ ᱮᱨᱟ ᱠᱚ ᱢᱮᱱᱟᱜ ᱠᱟᱜ ᱠᱚᱣᱟ, ᱥᱮ ᱱᱤᱭᱟᱹ ᱢᱟᱲᱟᱝ ᱡᱩᱜᱽ ᱨᱮᱱ ᱫᱚ ᱡᱷᱚᱛᱚ ᱠᱚ ᱜᱚᱡ ᱪᱟᱵᱟᱭᱮᱱᱟ, ᱱᱚᱣᱟ ᱡᱩᱜᱽ ᱨᱮᱫᱚ ᱱᱟᱣᱟᱱ ᱠᱚ ᱠᱚ ᱡᱟᱱᱟᱢ ᱟᱠᱟᱱᱟ? ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱩᱫᱤ ᱦᱟᱱᱟ ᱨᱮᱱ ᱱᱚᱣᱟ ᱨᱮ ᱠᱤᱪᱷᱤ ᱢᱮᱱᱟᱜ ᱠᱚᱣᱟ, ᱚᱠᱚᱭ ᱠᱟᱱᱟ ᱠᱚ ᱩᱱᱠᱩ ᱫᱚ? ᱦᱟᱱᱟ ᱡᱩᱜᱽ ᱨᱮᱱᱟᱜ ᱠᱟᱛᱷᱟ ᱱᱩᱠᱩ ᱠᱚ ᱞᱟᱹᱭ ᱫᱟᱲᱮᱭᱟᱜ ᱠᱟᱱᱟ ᱥᱮ ᱵᱟᱝᱟ? ᱟᱞᱮ ᱫᱚ ᱦᱟᱱᱮ ᱢᱟᱲᱟᱝ ᱡᱩᱜᱽ ᱠᱷᱚᱡ ᱜᱮ ᱦᱮᱱᱟᱜ ᱞᱮᱭᱟ, ᱱᱩᱠᱩ ᱵᱷᱚᱜᱚᱵᱟᱱ ᱠᱚ ᱥᱟᱞᱟᱜ ᱫᱚᱞᱮ ᱜᱟᱛᱮ ᱵᱟᱲᱟᱜ ᱛᱟᱦᱮᱸᱫ, ᱱᱚᱝᱠᱟ, ᱢᱟᱱᱮ ᱱᱚᱜᱼᱚᱭ ᱱᱚᱣᱟ ᱠᱟᱛᱷᱟᱧ ᱞᱟᱹᱭᱮᱫᱼᱟ᱾ ᱥᱮ ᱱᱩᱠᱩ ᱫᱚ ᱱᱟᱣᱟᱱ ᱠᱚ ᱠᱟᱱᱟ ᱠᱚ, ᱟᱵᱚ ᱢᱟᱹᱱᱢᱤ ᱱᱤᱭᱟᱹ ᱡᱩᱜᱽ ᱨᱮᱱ ᱫᱚ ᱱᱟᱣᱟᱱ ᱠᱚ ᱠᱟᱱᱟ ᱵᱚᱱ, ᱦᱟᱱᱟ ᱡᱩᱜᱽ ᱥᱟᱞᱟᱜ ᱫᱚ ᱪᱮᱫ ᱦᱚᱸ ᱠᱚᱱᱮᱠᱴ ᱵᱟᱹᱱᱩᱜᱼᱟ᱾ ᱟᱪᱪᱷᱟ, ᱦᱟᱱᱟ ᱡᱩᱜᱽ ᱨᱮᱫᱚ ᱥᱮᱛᱟ, ᱯᱩᱥᱤ, ᱢᱮᱨᱚᱢ, ᱰᱟᱹᱝᱨᱤ, ᱦᱟᱹᱛᱤ, ᱠᱤᱫᱤᱧ ᱠᱚᱠᱚ ᱛᱟᱦᱮᱸ ᱠᱟᱱ ᱫᱚ ᱦᱟᱱᱟ ᱡᱩᱜᱽ ᱨᱮ᱾ ᱟᱪᱪᱷᱟ, ᱩᱱᱠᱩ ᱜᱮ ᱱᱚᱣᱟ ᱡᱩᱜᱽ ᱨᱮᱦᱚᱸ ᱠᱚ ᱴᱨᱟᱱᱥᱯᱷᱟᱨ ᱮᱱᱟ, ᱥᱮ ᱱᱩᱠᱩ ᱦᱟᱹᱛᱤ, ᱢᱮᱨᱚᱢ, ᱠᱤᱫᱤᱧ, ᱠᱟᱴᱠᱚᱢ ᱫᱚ ᱱᱩᱠᱩ ᱫᱚ ᱵᱷᱮᱜᱟᱨ ᱱᱟᱣᱟ ᱛᱮᱠᱚ ᱡᱟᱱᱟᱢᱮᱱᱟ, ᱥᱮ ᱩᱱᱠᱩᱣᱟᱜ ᱟᱛᱢᱟ ᱜᱮ ᱱᱩᱠᱩ ᱴᱷᱮᱡ ᱵᱚᱞᱚᱭᱮᱱᱟ? ᱱᱚᱜᱼᱚᱭ ᱱᱚᱣᱟ ᱢᱤᱫᱴᱮᱱ ᱟᱹᱰᱤ ᱢᱟᱨᱟᱝ ᱠᱚᱱᱯᱷᱤᱭᱩᱡᱚᱱ᱾ ᱱᱚᱜᱼᱚᱭ ᱱᱚᱣᱟ ᱚᱠᱚᱭ ᱡᱩᱫᱤ ᱯᱮ ᱴᱷᱤᱠᱟᱹ ᱫᱟᱲᱮᱭᱟᱜ ᱠᱟᱱᱟ, ᱱᱚᱜᱼᱚᱭ ᱱᱚᱣᱟ ᱵᱩᱡᱷᱟᱹᱣᱤᱧ ᱛᱟᱵᱚᱱ ᱯᱮ, ᱵᱟᱠᱷᱟᱡ ᱫᱚ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱱᱚᱣᱟ ᱟᱹᱰᱤ ᱢᱟᱨᱟᱝ ᱠᱚᱱᱯᱷᱤᱭᱩᱡᱚᱱ ᱠᱟᱱᱟ, ᱥᱮ ᱱᱚᱣᱟ ᱦᱚᱸ ᱨᱚᱝ ᱱᱚᱢᱵᱚᱨ ᱠᱟᱱᱟ, ᱱᱚᱣᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱯᱟᱞᱮ ᱚᱠᱚᱭ ᱛᱟᱨ ᱟᱹᱰᱤ ᱥᱮᱫᱟᱭ ᱠᱷᱚᱡ ᱨᱚᱝ ᱱᱚᱢᱵᱚᱨ ᱠᱚ ᱞᱟᱹᱭ ᱠᱟᱜ ᱵᱚᱱᱟ, ᱚᱱᱟ ᱜᱮᱵᱚᱱ ᱯᱟᱹᱛᱭᱟᱹᱣ ᱦᱤᱡᱩᱜ ᱠᱟᱱᱟ᱾ ᱱᱤᱛ ᱵᱚᱱ ᱰᱟᱭᱞᱮᱜᱼᱟ, ᱡᱚᱠᱷᱚᱱ ᱡᱚᱛᱚ ᱦᱚᱲ ᱵᱚᱱ ᱰᱟᱭᱞᱮᱜᱼᱟ, ᱞᱟᱜᱟᱣ ᱜᱮ ᱵᱟᱝ ᱞᱟᱜᱟᱜ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱟᱪᱪᱷᱟ, ᱟᱹᱰᱤ ᱢᱟᱨᱟᱝ ᱠᱚᱱᱯᱷᱤᱭᱩᱡᱚᱱ᱾ ᱟᱨ ᱦᱤᱥᱴᱨᱤ, ᱚᱠᱟ ᱦᱤᱥᱴᱨᱤ ᱫᱚ ᱚᱱᱟ ᱫᱚ ᱧᱮᱞᱟᱜ ᱞᱮᱠᱟ, ᱦᱟᱹᱱᱤ ᱛᱟᱦᱮᱸ ᱠᱟᱱᱟ, ᱤᱱᱟᱹ ᱯᱚᱨᱮ ᱱᱚᱝᱠᱟᱭᱮᱱᱟ, ᱱᱟᱹᱭᱮ ᱛᱟᱦᱮᱸ ᱠᱟᱱᱟ, ᱤᱱᱟᱹ ᱯᱚᱨᱮ ᱱᱩᱭ ᱜᱚᱡ ᱮᱱ ᱯᱚᱨᱮ ᱱᱚᱣᱟ, ᱩᱱᱠᱩᱣᱟᱜ ᱫᱚ ᱚᱞ ᱛᱟᱦᱮᱱ ᱠᱟᱱᱟ, ᱱᱤᱱᱟᱹᱜ ᱢᱚᱪᱮ ᱨᱮ ᱱᱩᱭᱮ ᱡᱟᱱᱟᱢ ᱞᱮᱱᱟ, ᱱᱤᱭᱟᱹ ᱢᱚᱪᱮ ᱨᱮ ᱜᱚᱡ ᱮᱱᱟ, ᱱᱚᱣᱟ ᱠᱷᱚᱡ ᱱᱚᱰᱮ ᱱᱚᱝᱠᱟᱭᱮᱱᱟ᱾ ᱱᱚᱜᱼᱚ ᱱᱚᱣᱟ ᱫᱚ ᱦᱤᱥᱴᱨᱤ, ᱱᱚᱣᱟ ᱫᱚ ᱯᱟᱹᱛᱭᱟᱹᱣ ᱞᱮᱠᱟ ᱵᱩᱡᱷᱟᱹᱜ ᱠᱟᱱᱟ᱾ ᱟᱨ ᱱᱚᱣᱟ ᱢᱟ ᱨᱚᱝ ᱱᱚᱢᱵᱚᱨ ᱞᱮᱠᱟᱧ ᱵᱩᱡᱷᱟᱹᱣᱮᱫᱼᱟ᱾ ᱛᱚ ᱡᱟᱦᱟᱸ ᱜᱚᱫ ᱟᱠᱟᱱ ᱜᱮ, ᱱᱚᱣᱟ ᱢᱤᱫᱴᱟᱝ ᱠᱚᱱᱯᱷᱤᱭᱩᱡᱚᱱ ᱟᱹᱰᱤ ᱢᱟᱨᱟᱝ᱾ ᱟᱪᱪᱷᱟ, ᱱᱤᱛᱚᱜ ᱡᱩᱫᱤ ᱟᱵᱚ ᱥᱟᱨᱱᱟ, ᱟᱵᱚᱣᱟᱜ ᱵᱚᱱ ᱨᱚᱯᱚᱲᱟ, ᱟᱵᱚ ᱥᱟᱱᱛᱟᱲ ᱦᱚᱲᱟᱜ, ᱱᱩᱠᱩ ᱨᱤᱱ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱫᱚ ᱢᱟᱨᱟᱝ ᱵᱩᱨᱩ᱾ ᱢᱟᱨᱟᱝ ᱵᱩᱨᱩ ᱫᱚ ᱢᱤᱫᱴᱮᱱ ᱵᱩᱨᱩ ᱦᱟᱸᱜ ᱵᱚᱱ ᱢᱟᱱᱟᱭᱟ᱾ ᱱᱚᱣᱟ ᱫᱚ ᱢᱤᱫ ᱥᱮᱱᱛᱮ ᱞᱚᱡᱤᱠ ᱢᱮᱱᱟᱜ ᱠᱟᱜᱼᱟ ᱱᱚᱣᱟ ᱨᱮᱫᱚ᱾ ᱞᱚᱡᱤᱠ ᱫᱚ ᱪᱮᱫ? ᱢᱤᱫᱴᱮᱱ ᱯᱨᱟᱠᱨᱤᱛᱤᱠ, ᱢᱤᱫᱴᱟᱝ ᱚᱠᱚᱭ ᱦᱚᱸ ᱵᱟᱵᱚᱱ ᱯᱟᱹᱛᱭᱟᱹᱣ ᱟᱠᱚ ᱠᱟᱱᱟ ᱟᱵᱚ ᱫᱚ᱾ ᱱᱚᱜᱼᱚᱭ ᱡᱮ ᱯᱨᱚᱠᱨᱤᱛᱤ ᱚᱠᱚᱭ ᱟᱵᱚ ᱫᱮᱵᱟ ᱥᱮᱵᱟᱭᱮᱫ ᱵᱚᱱᱟᱭ, ᱟᱡ ᱢᱤᱫᱴᱟᱝ ᱫᱟᱨᱮ ᱱᱟᱹᱲᱤ ᱦᱚᱭ ᱪᱟᱸᱫᱚ ᱵᱚᱸᱜᱟ, ᱱᱚᱜᱼᱚᱭ ᱱᱚᱣᱟ ᱠᱚ ᱡᱮ ᱢᱮᱱᱟᱜ ᱠᱟᱜ ᱫᱚ, ᱱᱚᱣᱟ ᱠᱚ ᱫᱟᱨᱟᱭ ᱛᱮ ᱟᱵᱚ ᱡᱮ ᱱᱚᱜᱼᱚᱭ ᱥᱟᱦᱮᱫ ᱠᱚᱵᱚᱱ ᱦᱟᱛᱟᱣᱮᱫᱼᱟ, ᱚᱱᱟ ᱠᱷᱟᱹᱛᱤᱨ ᱯᱨᱚᱠᱨᱤᱛᱤ ᱵᱚᱱ ᱵᱚᱸᱜᱟᱭ ᱠᱟᱱᱟ᱾ ᱱᱚᱣᱟ ᱫᱚ ᱢᱤᱫ ᱥᱮᱱᱛᱮ ᱞᱚᱡᱤᱠ ᱢᱮᱱᱟᱜᱼᱟ, ᱢᱟᱨᱟᱝ ᱵᱩᱨᱩ ᱢᱮᱱᱛᱮ ᱵᱚᱱ ᱢᱟᱱᱚᱛᱮ ᱠᱟᱱᱟ᱾ ᱟᱵᱚᱣᱟᱜ ᱡᱟᱦᱮᱨ ᱛᱷᱟᱱ ᱫᱚ ᱚᱠᱟᱨᱮ? ᱫᱟᱨᱮ ᱱᱟᱹᱲᱤ, ᱱᱚᱜᱼᱚᱭ ᱡᱮ ᱥᱟᱨᱡᱚᱢ ᱫᱟᱨᱮ ᱠᱚ, ᱱᱚᱜᱼᱚ ᱱᱚᱣᱟ ᱫᱚ ᱡᱟᱦᱮᱨ ᱛᱷᱟᱱ ᱠᱟᱱᱟ᱾ ᱟᱵᱚᱭᱤᱡ ᱵᱚᱸᱜᱟ ᱵᱩᱨᱩ ᱫᱚ ᱫᱷᱤᱨᱤ ᱨᱤᱱᱤᱡ ᱜᱮ, ᱱᱩᱭ ᱜᱮᱵᱚᱱ ᱜᱚᱰ ᱡᱟᱦᱮᱨᱚᱜ ᱠᱟᱱᱟ, ᱢᱤᱫᱴᱮᱱ ᱯᱟᱹᱛᱭᱟᱹᱣ᱾ ᱱᱚᱣᱟ ᱫᱚ ᱴᱷᱤᱠ ᱜᱮᱭᱟ, ᱢᱤᱫ ᱥᱮᱱᱛᱮ ᱯᱨᱚᱠᱨᱤᱛᱤ ᱥᱟᱞᱟᱜ ᱡᱚᱲᱤᱛᱚ ᱢᱮᱱᱟᱜ ᱵᱚᱱᱟ᱾ ᱢᱮᱱᱠᱷᱟᱱ ᱮᱴᱟᱜ ᱨᱤᱱ ᱢᱟ ᱦᱟᱸᱜ, ᱩᱱᱠᱩ ᱢᱟ ᱦᱟᱸᱜ ᱠᱚ ᱯᱟᱠᱟ ᱵᱤᱞᱰᱤᱝ ᱠᱟᱛᱮᱫ ᱵᱚᱸᱜᱟ ᱠᱚ ᱫᱚᱦᱚᱭᱮᱫ ᱠᱚᱣᱟ᱾ ᱟᱪᱪᱷᱟ, ᱩᱱᱤ ᱵᱚᱸᱜᱟ ᱫᱚ ᱥᱮᱫᱟᱭ ᱠᱷᱚᱱ ᱯᱟᱠᱟ ᱵᱤᱞᱰᱤᱝ ᱨᱮ ᱛᱟᱦᱮᱸ ᱠᱟᱱᱟᱭ ᱥᱮ ᱵᱟᱝ, ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱱᱚᱜᱼᱚᱭ ᱱᱚᱝᱠᱟ, ᱛᱚ ᱱᱚᱜᱼᱚᱭ ᱱᱚᱣᱟ ᱟᱹᱰᱤ ᱢᱟᱨᱟᱝ ᱠᱚᱱᱯᱷᱤᱭᱩᱡᱚᱱ ᱠᱟᱱᱟ᱾ ᱟᱨ ᱟᱵᱚ ᱡᱟᱦᱟᱱᱟᱜ ᱜᱮ ᱠᱟᱞᱪᱟᱨ ᱢᱮᱱᱟᱜ ᱟᱠᱟᱫ ᱛᱟᱵᱚᱱᱟ, ᱢᱟᱱᱮ ᱡᱟᱦᱟᱱᱟᱜ ᱜᱮ ᱢᱤᱫᱴᱟᱝ ᱯᱨᱚᱠᱨᱤᱛᱤ ᱥᱟᱞᱟᱜ ᱢᱤᱫᱴᱟᱝ ᱛᱟᱦᱮᱱ ᱠᱟᱱᱟ, ᱢᱟᱱᱮ ᱞᱤᱝᱠ ᱛᱟᱦᱮᱱ ᱠᱟᱱ ᱛᱟᱵᱚᱱᱟ᱾ ᱯᱨᱚᱠᱨᱤᱛᱤ ᱥᱟᱞᱟᱜ ᱞᱤᱝᱠ ᱡᱩᱫᱤ ᱛᱟᱦᱮᱱ ᱠᱟᱱᱟ, ᱚᱱᱟ ᱫᱚ ᱴᱷᱤᱠ ᱫᱷᱟᱨᱟ ᱜᱮᱢ ᱵᱩᱡᱷᱟᱹᱣᱟ᱾ ᱡᱟᱦᱟᱸ ᱞᱮᱠᱟ ᱵᱟᱯᱞᱟ, ᱵᱟᱯᱞᱟ ᱨᱮ ᱟᱵᱚ ᱫᱚ ᱵᱟᱵᱽᱲᱮ ᱠᱚᱫᱚ ᱦᱟᱸᱜ ᱵᱟᱠᱚ ᱫᱚᱨᱠᱟᱨᱚᱜ ᱠᱟᱱᱟ᱾ ᱵᱟᱯᱞᱟᱭᱮᱫ ᱠᱚᱣᱟ ᱵᱚᱱ, ᱟᱵᱚ ᱫᱚ ᱦᱟᱸᱜ ᱠᱷᱟᱹᱞᱤ ᱢᱚᱬᱮ ᱦᱚᱲ ᱠᱚ ᱫᱩᱲᱩᱵ ᱠᱟᱱᱟ, ᱢᱟᱱᱮ ᱞᱮᱠᱷᱟ ᱵᱟᱲᱟᱭᱮᱫᱼᱟ ᱠᱚ, ᱯᱚᱱ ᱠᱚᱠᱚ ᱞᱮᱠᱷᱟ ᱵᱟᱲᱟᱭᱮᱫ ᱛᱮ ᱤᱱᱟᱹ ᱯᱚᱨᱮ ᱦᱟᱸᱜ ᱢᱤᱫᱴᱟᱝ ᱤᱛᱩᱫ ᱥᱤᱸᱫᱩᱨ ᱦᱩᱭᱩᱜ ᱠᱟᱱ ᱛᱟᱵᱚᱱᱟ᱾ ᱱᱚᱜᱼᱚ ᱱᱚᱝᱠᱟ ᱟᱵᱚᱣᱟᱜ ᱯᱨᱚᱥᱮᱥ ᱡᱟᱦᱟᱸ ᱞᱮᱠᱟ ᱢᱮᱱᱟᱜᱼᱟ᱾ ᱤᱱᱟᱹ ᱯᱚᱨᱮ ᱦᱟᱸᱜ ᱵᱚᱱ ᱟᱹᱜᱩᱭᱮ ᱠᱟᱱᱟ ᱚᱲᱟᱜ ᱛᱮ᱾ ᱟᱨᱦᱚᱸ ᱢᱟᱱᱮ ᱵᱟᱯᱞᱟᱭᱮᱱᱟ ᱵᱚᱱ ᱚᱱᱠᱟ ᱜᱮ ᱢᱚᱬᱮ ᱦᱚᱲ ᱢᱟᱲᱟᱝ ᱨᱮ, ᱟᱨᱦᱚᱸ ᱪᱷᱟᱹᱰᱩᱭ ᱚᱠᱛᱚ ᱦᱚᱸ ᱚᱱᱠᱟ ᱜᱮ ᱢᱚᱬᱮ ᱦᱚᱲ ᱢᱟᱲᱟᱝ ᱨᱮ ᱥᱟᱠᱟᱢ ᱚᱲᱮᱡ ᱦᱩᱭᱩᱜ ᱠᱟᱱ ᱛᱟᱵᱚᱱᱟ᱾ ᱛᱚ ᱱᱚᱣᱟ ᱫᱚ ᱢᱤᱫᱴᱟᱝ ᱴᱷᱤᱠ ᱜᱮᱭᱟ, ᱞᱚᱡᱤᱠ ᱢᱮᱱᱟᱜᱼᱟ᱾ ᱟᱪᱪᱷᱟ, ᱮᱴᱟᱜ ᱢᱟᱱᱮ ᱫᱤᱠᱩ ᱠᱚᱣᱟᱜ ᱫᱚ ᱵᱟᱯᱞᱟᱜ ᱠᱟᱱᱟᱢ ᱢᱟᱱᱛᱟᱨ ᱟᱛᱮᱫ, ᱢᱟᱱᱛᱟᱨ ᱟᱛᱮᱫ ᱮᱢ ᱵᱟᱯᱞᱟᱭᱮᱱᱟ, ᱵᱟᱵᱽᱲᱮ ᱢᱤᱫ ᱴᱷᱮᱱ ᱠᱮᱫ ᱢᱮᱭᱟᱭ, ᱢᱟᱱᱛᱟᱨ ᱠᱮᱜᱼᱟᱢ, ᱵᱚᱸᱜᱟ ᱢᱟᱲᱟᱝ ᱨᱮᱢ ᱢᱟᱱᱛᱟᱨ ᱠᱮᱜᱼᱟ, ᱴᱷᱤᱠ ᱜᱮᱭᱟ᱾ ᱪᱷᱟᱹᱰᱩᱭ ᱚᱠᱛᱚ ᱫᱚ ᱠᱳᱨᱴ ᱛᱮᱫᱚ ᱪᱮᱫᱟᱜ ᱮᱢ ᱫᱟᱹᱲᱮᱜᱼᱟ? ᱵᱟᱨᱭᱟ ᱜᱟᱱ ᱢᱟᱱᱛᱟᱨ ᱛᱮ ᱪᱷᱟᱹᱰᱩᱭ ᱵᱟᱝ ᱜᱟᱱ ᱠᱚᱜᱼᱟ? ᱵᱟᱨ ᱫᱷᱟᱣ ᱜᱟᱱ ᱢᱟᱱᱛᱟᱨ ᱡᱩᱫᱤ ᱚᱝ ᱠᱮᱭᱟᱭ, ᱪᱷᱟᱹᱰᱩᱭ ᱠᱚᱜᱼᱟᱭ᱾ ᱚᱱᱟ ᱠᱷᱟᱱ ᱫᱚ ᱢᱤᱫᱴᱟᱝ ᱞᱚᱡᱤᱠ ᱢᱮᱱᱛᱮ ᱤᱧ ᱵᱩᱡᱷᱟᱹᱣᱟ᱾ ᱱᱚᱣᱟ ᱢᱟ ᱛᱟᱲᱢᱮᱲ ᱵᱟᱝ ᱛᱟᱦᱮᱱ ᱠᱟᱱᱟ᱾ ᱢᱤᱫᱴᱟᱝ ᱢᱟᱱᱛᱟᱨ ᱛᱮᱢ ᱵᱟᱯᱞᱟᱭᱮᱱᱟ, ᱱᱟᱰᱮ ᱪᱷᱟᱹᱰᱩᱭ ᱚᱠᱛᱚ ᱫᱚ ᱠᱳᱨᱴ ᱮᱢ ᱫᱟᱹᱲᱮᱜᱼᱟ, ᱦᱟᱸᱰᱮ ᱯᱩᱞᱤᱥ ᱴᱷᱮᱱᱮᱢ ᱠᱮᱥᱮᱜᱼᱟ ᱪᱷᱟᱹᱰᱩᱭ ᱡᱚᱠᱷᱟᱜ ᱠᱷᱟᱱ ᱫᱚ᱾ ᱚᱠᱟ ᱞᱮᱠᱟ? ᱱᱚᱣᱟ ᱢᱟ ᱪᱮᱫ ᱦᱚᱸ ᱞᱤᱝᱠ ᱜᱮ ᱵᱟᱝ ᱛᱟᱦᱮᱸ ᱞᱮᱱᱟ, ᱦᱟᱱᱟ ᱵᱷᱮᱜᱟᱨ ᱮᱱᱟ, ᱱᱟᱣᱟ ᱵᱷᱮᱜᱟᱨ ᱮᱱᱟ᱾ ᱛᱚ ᱱᱚᱜᱼᱚᱭ ᱱᱚᱣᱟ ᱢᱤᱫᱴᱟᱝ ᱟᱹᱰᱤ ᱢᱟᱨᱟᱝ ᱠᱚᱱᱯᱷᱤᱭᱩᱡᱚᱱ ᱱᱚᱣᱟ ᱠᱚ᱾ ᱛᱚ ᱟᱵᱚᱣᱟᱜ ᱫᱚ ᱦᱟᱸᱜ ᱴᱷᱤᱠ ᱜᱮᱭᱟ᱾ ᱟᱵᱚᱣᱟᱜ ᱥᱟᱶᱛᱟ ᱨᱮᱠᱚ ᱞᱟᱹᱭᱟ ᱯᱤᱞᱪᱩ ᱦᱟᱲᱟᱢ ᱯᱤᱞᱪᱩ ᱵᱩᱰᱷᱤ ᱱᱚᱣᱟ ᱫᱷᱟᱹᱨᱛᱤ ᱯᱩᱨᱤ ᱨᱮ ᱯᱩᱭᱞᱩ ᱢᱟᱹᱱᱢᱤ ᱞᱮᱠᱟ ᱛᱮᱠᱤᱱ ᱛᱟᱦᱮᱸ ᱠᱟᱱᱟ᱾ ᱩᱱᱠᱤᱱ ᱜᱮ, ᱩᱱᱠᱤᱱ ᱴᱷᱮᱡ ᱠᱷᱚᱡ ᱜᱮ ᱢᱤᱫᱴᱟᱝ ᱠᱚᱲᱟ ᱢᱤᱫᱴᱟᱝ ᱠᱩᱲᱤ, ᱯᱤᱞᱪᱩ ᱵᱟᱵᱟ ᱯᱤᱞᱪᱩ ᱟᱭᱳ, ᱚᱸᱰᱮ ᱠᱷᱚᱡ ᱜᱮ ᱢᱟᱹᱱᱢᱤ ᱫᱚᱠᱚ ᱡᱟᱱᱟᱢ ᱮᱱᱟ᱾ ᱱᱚᱣᱟ ᱦᱚᱸ ᱢᱤᱫ ᱥᱮᱱᱛᱮ ᱞᱚᱡᱤᱠ ᱞᱮᱠᱟ ᱵᱩᱡᱷᱟᱹᱜᱼᱟ᱾ ᱦᱳᱭ ᱠᱤᱱ ᱛᱟᱦᱮᱸ ᱠᱟᱱᱟ ᱟᱨ ᱚᱸᱰᱮ ᱠᱷᱚᱡ ᱜᱮ ᱢᱟᱹᱱᱢᱤ ᱠᱚ ᱡᱟᱱᱟᱢ ᱮᱱᱟ᱾ ᱟᱨ ᱵᱟᱝᱟ, ᱡᱮ ᱯᱨᱤᱛᱷᱤᱵᱤ ᱫᱚ, ᱢᱟᱱᱮ, ᱥᱟᱭᱮᱱᱥ ᱡᱟᱦᱟᱸ ᱞᱮᱠᱟᱭ ᱞᱟᱹᱭᱟᱭ, ᱯᱨᱤᱛᱷᱤᱵᱤ ᱵᱮᱱᱟᱣᱮᱱᱟ ᱦᱟᱸᱰᱮ ᱵᱟᱨᱭᱟ, ᱦᱟᱱᱮ ᱪᱮᱛᱟᱱ ᱨᱮ, ᱱᱚᱝᱠᱟ, ᱢᱟᱱᱮ, ᱩᱞᱠᱟ ᱯᱤᱸᱰᱚ, ᱢᱟᱱᱮ, ᱢᱤᱫᱴᱟᱝ, ᱪᱮᱫ ᱤᱧ ᱞᱟᱹᱭᱟ, ᱞᱚᱞᱚ ᱪᱮᱫ ᱠᱚ ᱢᱮᱛᱟᱜᱼᱟ ᱚᱱᱟ ᱫᱤᱠᱩᱛᱮ, ᱞᱚᱞᱚᱣᱟᱜ ᱵᱟᱨᱭᱟ ᱫᱷᱤᱨᱤ, ᱫᱷᱚᱨᱮ ᱡᱚ ᱚᱱᱠᱟ ᱞᱟᱹᱭ ᱜᱟᱱᱚᱜᱚᱜᱼᱟ, ᱚᱱᱟ ᱦᱟᱸᱜ ᱠᱤᱱ ᱛᱟᱹᱠᱤᱡ ᱮᱱᱟ᱾ ᱛᱟᱹᱠᱤᱡ ᱮᱱ ᱯᱚᱨᱮ ᱟᱹᱰᱤᱜᱟᱱ ᱦᱟᱱᱛᱮ ᱱᱟᱛᱮ ᱪᱷᱤᱱ ᱪᱷᱚᱛᱚᱨ ᱮᱱᱟ, ᱚᱱᱟ ᱠᱚ ᱛᱟᱞᱟ ᱨᱮᱜᱮ ᱦᱟᱸᱜ ᱢᱤᱫᱴᱟᱝ ᱫᱚ ᱯᱨᱤᱛᱷᱤᱵᱤ ᱠᱚ ᱢᱮᱛᱟᱜ ᱠᱟᱱᱟ᱾ ᱟᱹᱰᱤᱜᱟᱱ ᱜᱨᱚᱦᱚ ᱚᱱᱠᱟ ᱜᱮ ᱢᱮᱱᱟᱜ ᱠᱟᱜᱼᱟ᱾ ᱛᱚ ᱯᱨᱤᱛᱷᱤᱵᱤ ᱨᱮᱜᱮ ᱢᱟᱹᱱᱢᱤ ᱫᱚ ᱦᱟᱸᱜ ᱢᱮᱱᱟᱜ ᱵᱚᱱᱟ, ᱱᱚᱜᱼᱚᱭ ᱱᱚᱝᱠᱟ᱾ ᱟᱪᱪᱷᱟ, ᱱᱚᱣᱟ ᱢᱟ ᱟᱵᱚ ᱤᱱᱟᱹ ᱯᱚᱨᱮ ᱢᱟᱹᱱᱢᱤ ᱠᱚ ᱵᱮᱱᱟᱣᱮᱱᱟ ᱱᱩᱠᱩ ᱡᱮ ᱦᱟᱹᱬᱩ ᱠᱚᱴᱷᱮᱡ ᱠᱷᱚᱡ᱾ ᱛᱚ ᱱᱚᱜᱼᱚᱭ ᱡᱮ, ᱢᱟᱱᱮ, ᱫᱤᱠᱩᱣᱟᱜ ᱪᱮᱫ ᱦᱚᱸ ᱞᱤᱝᱠ ᱵᱟᱝ ᱛᱟᱦᱮᱱ ᱠᱟᱱᱟ, ᱥᱟᱱᱛᱟᱲᱟᱜ ᱫᱚ ᱠᱤᱪᱷᱩ ᱞᱤᱝᱠ ᱛᱟᱦᱮᱱ ᱠᱟᱱᱟ᱾ ᱚᱱᱟ ᱠᱷᱟᱹᱛᱤᱨ ᱱᱚᱰᱮ ᱫᱚ ᱦᱟᱸᱜ ᱫᱤᱠᱩᱣᱟᱜ ᱫᱚ ᱤᱧ ᱫᱚ ᱨᱚᱝ ᱱᱚᱢᱵᱚᱨ ᱢᱮᱱᱛᱮ ᱜᱤᱧ ᱵᱷᱟᱹᱵᱤᱭᱮᱫᱼᱟ, ᱡᱟᱦᱟᱱᱟᱜ ᱜᱮᱯᱮ ᱞᱟᱹᱭ ᱠᱮᱫ, ᱟᱹᱰᱤ ᱢᱟᱨᱟᱝ ᱠᱚᱱᱯᱷᱤᱭᱩᱡᱚᱱ᱾ ᱥᱟᱱᱛᱟᱲᱟᱜ ᱫᱚ ᱴᱷᱤᱠ ᱢᱮᱱᱛᱮ ᱜᱤᱧ ᱵᱷᱟᱹᱵᱤᱭᱮᱫᱼᱟ᱾ ᱱᱚᱜᱼᱚᱭ ᱯᱤᱞᱪᱩ ᱦᱟᱲᱟᱢ ᱯᱤᱞᱪᱩ ᱵᱩᱲᱦᱤ ᱴᱷᱮᱡ ᱵᱚᱱ ᱡᱟᱱᱟᱢ ᱮᱱᱟ, ᱩᱱᱠᱤᱱ ᱦᱚᱸ ᱢᱟᱹᱱᱢᱤ ᱜᱮᱠᱤᱱ ᱛᱟᱦᱮᱸ ᱠᱟᱱᱟ, ᱢᱟᱹᱱᱢᱤ ᱥᱚᱫᱨᱩᱥᱭᱚ᱾ ᱚᱱᱟ ᱫᱚ ᱴᱷᱤᱠ ᱜᱮᱭᱟ᱾ ᱟᱨ ᱟᱢ ᱫᱚ ᱦᱟᱹᱬᱩ ᱴᱷᱮᱱ ᱠᱷᱚᱱᱮᱢ ᱡᱟᱱᱟᱢ ᱠᱚᱜᱼᱟ, ᱱᱚᱣᱟ ᱢᱤᱫᱴᱮᱱ ᱵᱷᱮᱜᱟᱨ ᱞᱚᱡᱤᱠ ᱛᱮ ᱪᱟᱞᱟᱜ ᱠᱟᱱᱟ, ᱢᱤᱫᱴᱮᱱ ᱟᱹᱰᱤ ᱩᱞᱴᱟᱹ ᱵᱩᱡᱷᱟᱹᱜ ᱠᱟᱱᱟ᱾ ᱟᱵᱚᱨᱮᱱ ᱵᱚᱸᱜᱟ ᱵᱩᱨᱩ ᱦᱟᱸᱰᱮ ᱯᱨᱚᱠᱨᱤᱛᱤ ᱵᱚᱱ ᱵᱚᱸᱜᱟᱭ ᱠᱟᱱᱟ, ᱚᱱᱟ ᱴᱷᱤᱠ ᱜᱮᱭᱟ᱾ ᱩᱱᱠᱩ ᱨᱮᱱ ᱵᱚᱸᱜᱟ ᱵᱩᱨᱩ ᱟᱡᱟᱜ ᱧᱮᱞ ᱵᱟᱠᱚ ᱧᱮᱞ ᱠᱟᱜ ᱠᱚᱣᱟ ᱚᱠᱚᱭ ᱦᱚᱸ᱾ ᱟᱨ ᱢᱟᱱᱮ ᱥᱴᱳᱨᱤ ᱢᱟ ᱟᱹᱰᱤᱜᱟᱱ ᱢᱮᱱᱟᱜᱼᱟ, ᱨᱟᱢᱟᱭᱚᱬ, ᱵᱷᱟᱜᱽᱵᱚᱛ ᱜᱤᱛᱟ ᱠᱚ ᱢᱮᱱᱟᱜ ᱠᱟᱜᱼᱟ, ᱟᱨᱦᱚᱸ ᱠᱳᱨᱟᱱ ᱠᱚ ᱢᱮᱱᱟᱜ ᱠᱟᱜᱼᱟ, ᱵᱟᱭᱵᱮᱞ ᱠᱚ ᱢᱮᱱᱟᱜ ᱠᱟᱜᱼᱟ, ᱮᱴᱟᱜ ᱫᱷᱚᱨᱚᱢ ᱠᱚᱣᱟᱜ ᱮᱱᱛᱮᱫ᱾ ᱩᱱᱠᱩ ᱧᱮᱞ ᱢᱟ ᱦᱟᱸᱜ ᱚᱠᱚᱭ ᱦᱚᱸ ᱵᱟᱠᱚ ᱧᱮᱞ ᱠᱟᱜ ᱠᱚᱣᱟ, ᱢᱮᱱᱠᱷᱟᱱ ᱟᱫᱚ ᱚᱱᱮ ᱯᱟᱲᱦᱟᱣ ᱯᱟᱲᱦᱟᱣ ᱛᱮᱜᱮ ᱚᱞ ᱟᱹᱜᱩ ᱠᱟᱜᱼᱟ ᱠᱚ᱾ ᱟᱫᱚ ᱚᱱᱮ ᱚᱠᱚᱭ ᱚᱞ ᱠᱟᱜᱼᱟᱭ ᱩᱱᱤ ᱦᱟᱹᱱᱠᱩ ᱥᱟᱞᱟᱜ ᱮ ᱛᱟᱦᱮᱸ ᱟᱭ ᱛᱚ, ᱦᱟᱹᱱᱠᱩ ᱥᱟᱞᱟᱜ ᱡᱩᱫᱤ ᱛᱟᱦᱮᱸ ᱞᱮᱱᱟᱭ, ᱩᱱᱠᱩ ᱨᱮᱱ ᱜᱚᱲᱚᱢ ᱛᱮᱫ ᱠᱚᱲᱟ ᱨᱮ, ᱜᱚᱲᱚᱢ ᱛᱮᱫ ᱠᱚᱲᱟ ᱨᱮ, ᱜᱚᱲᱚᱢ ᱛᱮᱫ ᱠᱚᱲᱟ, ᱩᱱᱠᱩ ᱱᱤᱛ ᱦᱮᱱᱟᱜ ᱠᱚᱣᱟ ᱥᱮ ᱵᱟᱹᱱᱩᱜ ᱠᱚᱣᱟ? ᱥᱮ ᱡᱩᱜᱽ ᱠᱚᱱᱵᱷᱟᱨᱴ ᱮᱱ ᱡᱚᱠᱷᱟ ᱡᱷᱚᱛᱚ ᱠᱚ ᱜᱚᱡ ᱪᱟᱵᱟᱭᱮᱱᱟ? ᱡᱩᱫᱤ ᱠᱚ ᱜᱚᱡ ᱪᱟᱵᱟ ᱠᱚᱜ ᱠᱷᱟᱱ, ᱱᱚᱣᱟ ᱨᱮᱢᱟ ᱱᱟᱣᱟᱱ ᱠᱚᱜ ᱠᱟᱱᱟ ᱠᱚ, ᱱᱩᱠᱩ ᱫᱚ ᱪᱤᱠᱟᱹ ᱛᱮᱠᱚ ᱵᱟᱲᱟᱭ ᱠᱮᱜᱼᱟ ᱦᱟᱱᱟ ᱡᱩᱜᱽ ᱨᱮᱱᱟᱜ ᱠᱟᱛᱷᱟ ᱫᱚ? ᱱᱚᱜᱼᱚ ᱱᱚᱝᱠᱟ ᱟᱹᱰᱤᱜᱟᱱ ᱠᱚᱱᱯᱷᱤᱭᱩᱡᱚᱱ ᱡᱷᱚᱛᱚ ᱜᱮ, ᱡᱟᱦᱟᱸ ᱛᱤᱱᱟᱹᱜ ᱜᱮ ᱢᱮᱱᱟᱜ ᱠᱟᱜᱼᱟ, ᱠᱷᱟᱹᱞᱤ ᱥᱟᱱᱛᱟᱲᱟᱜ ᱟᱵᱚ ᱥᱟᱨᱱᱟ ᱫᱷᱚᱨᱚᱢ ᱵᱟᱫ ᱠᱟᱛᱮ ᱡᱟᱦᱟᱸ ᱛᱤᱱᱟᱹᱜ ᱜᱮ ᱫᱷᱚᱨᱚᱢ ᱱᱚᱣᱟ ᱫᱷᱟᱹᱨᱛᱤ ᱯᱩᱨᱤ ᱨᱮ ᱢᱮᱱᱟᱜ ᱠᱟᱜᱼᱟ, ᱡᱷᱚᱛᱚ ᱦᱚᱲᱟᱜ ᱜᱮ ᱱᱚᱣᱟ ᱨᱚᱝ ᱱᱚᱢᱵᱚᱨ ᱴᱟᱭᱤᱯ ᱜᱮ ᱵᱩᱡᱷᱟᱹᱜ ᱠᱟᱱᱟ᱾ ᱟᱨ ᱡᱷᱚᱛᱚ ᱜᱮ ᱚᱞ ᱠᱟᱜᱼᱟ ᱠᱚ, ᱚᱱᱮ ᱚᱱᱟ ᱜᱮ ᱡᱷᱚᱛᱚ ᱠᱚ ᱯᱟᱹᱛᱭᱟᱹᱜ ᱠᱟᱱᱟ᱾ ᱢᱮᱱᱠᱷᱟᱱ ᱟᱵᱚᱣᱟᱜ ᱢᱟ ᱥᱟᱫᱟ ᱥᱤᱫᱟᱹ ᱥᱤᱢᱯᱩᱞ, ᱡᱷᱚᱛᱚᱱᱟᱜ ᱜᱮ ᱥᱟᱫᱟ ᱥᱤᱫᱟᱹ, ᱪᱮᱫ ᱦᱚᱸ ᱱᱚᱰᱮ ᱫᱚ ᱢᱟᱱᱮ ᱢᱮᱡᱤᱠ ᱜᱮ ᱵᱟᱹᱱᱩᱜ ᱠᱟᱜᱼᱟ᱾ ᱛᱚ ᱟᱨ ᱵᱟᱫ ᱵᱟᱹᱠᱤ ᱫᱤᱠᱩᱣᱟᱜ ᱢᱟ ᱡᱷᱚᱛᱚ ᱢᱮᱡᱤᱠ ᱞᱮᱠᱟ ᱜᱮᱢ ᱵᱩᱡᱷᱟᱹᱣᱟ᱾ ᱡᱷᱚᱛᱚ ᱥᱴᱳᱨᱤ ᱯᱷᱚᱞᱳᱭ ᱯᱮ, ᱵᱷᱟᱹᱜᱤ ᱴᱷᱤᱠ ᱯᱷᱚᱞᱳᱭ ᱯᱮ, ᱢᱮᱡᱤᱠ ᱴᱟᱭᱤᱯ ᱜᱮ, ᱟᱹᱰᱤᱜᱟᱱ ᱢᱮᱡᱤᱠ ᱦᱩᱭ ᱟᱠᱟᱱᱟ᱾ ᱛᱚ ᱚᱱᱠᱟ ᱢᱮᱡᱤᱠ ᱞᱮᱠᱟᱱᱟᱜ ᱫᱚ ᱟᱵᱚ ᱥᱟᱱᱛᱟᱲᱟᱜ ᱫᱚ ᱵᱟᱹᱱᱩᱜ ᱠᱟᱜᱼᱟ᱾ ᱛᱚ ᱚᱱᱟᱜᱮ ᱱᱚᱣᱟ ᱠᱚᱫᱚ ᱟᱹᱰᱤ ᱢᱟᱨᱟᱝ ᱠᱚᱱᱯᱷᱤᱭᱩᱡᱚᱱ ᱠᱟᱱ ᱛᱤᱧᱟᱹ᱾ ᱟᱫᱚ ᱦᱩᱭ ᱫᱟᱲᱮᱭᱟᱜᱼᱟ ᱟᱹᱰᱤᱜᱟᱱ ᱦᱚᱲ ᱱᱚᱣᱟ ᱤᱧᱟᱹᱜ ᱠᱟᱛᱷᱟ ᱵᱟᱠᱚ ᱵᱩᱡᱷᱟᱹᱣ ᱫᱟᱲᱮᱭᱟᱜᱼᱟ, ᱪᱮᱫ ᱮ ᱞᱟᱹᱭᱮᱫᱼᱟᱭ, ᱪᱮᱫ ᱫᱚ ᱵᱟᱝ᱾ ᱛᱚ ᱱᱚᱣᱟ ᱵᱟᱠᱷᱨᱟ ᱛᱮᱫᱚ ᱟᱹᱰᱤ ᱜᱟᱹᱦᱤᱨ ᱵᱚᱞᱚ ᱦᱩᱭᱩᱜᱼᱟ, ᱟᱹᱰᱤ ᱜᱟᱹᱦᱤᱨᱤᱧ ᱵᱚᱞᱚ ᱟᱠᱟᱱᱟ, ᱟᱹᱰᱤ ᱜᱟᱹᱦᱤᱨ ᱵᱚᱞᱚ ᱠᱟᱛᱮ ᱱᱚᱣᱟ ᱠᱚᱫᱚᱧ ᱩᱭᱦᱟᱹᱨ ᱠᱟᱜᱼᱟ᱾ ᱚᱱᱟ ᱠᱷᱟᱹᱛᱤᱨ ᱠᱚᱱᱯᱷᱤᱭᱩᱡᱽ ᱨᱮ ᱢᱤᱱᱟᱹᱧᱟ᱾ ᱱᱚᱣᱟ ᱫᱚ ᱯᱟᱞᱮ ᱚᱠᱚᱭ ᱨᱚᱝ ᱱᱚᱢᱵᱚᱨ ᱮ ᱞᱟᱹᱭᱟᱫ ᱵᱚᱱᱟ ᱟᱹᱰᱤ ᱥᱮᱫᱟᱭ ᱠᱷᱚᱡ, ᱚᱱᱟ ᱨᱚᱝ ᱱᱚᱢᱵᱚᱨ ᱜᱮ ᱴᱷᱤᱠ ᱱᱚᱢᱵᱚᱨ ᱵᱷᱟᱹᱵᱤ ᱠᱟᱛᱮ ᱛᱮᱦᱮᱧ ᱫᱷᱟᱹᱵᱤᱡ ᱵᱚᱱ ᱰᱟᱭᱤᱞᱮᱜᱼᱟ᱾ ᱡᱟᱦᱟᱸ ᱞᱮᱠᱟ ᱯᱳᱭᱞᱳ ᱨᱤᱧ ᱞᱟᱹᱭ ᱠᱮᱜᱼᱟ, ᱥᱚᱨᱚᱜᱽ ᱱᱚᱨᱚᱠ ᱠᱟᱛᱷᱟ᱾ ᱥᱚᱨᱚᱜᱽ ᱨᱮᱱᱟᱜ ᱠᱟᱛᱷᱟ ᱪᱤᱠᱟᱹ ᱛᱮᱵᱚᱱ ᱵᱟᱲᱟᱭ ᱠᱮᱜᱼᱟ? ᱥᱚᱨᱚᱜᱽ ᱡᱟᱦᱟᱸᱭ ᱪᱟᱞᱟᱜ ᱠᱟᱱᱟᱭ, ᱩᱱᱤ ᱢᱟ ᱜᱚᱡ ᱮᱱ ᱯᱚᱨᱮ ᱪᱟᱞᱟᱜ ᱠᱟᱱᱟ, ᱩᱱᱤ ᱢᱟ ᱵᱟᱭ ᱨᱩᱣᱟᱹᱲ ᱦᱤᱡᱩᱜ ᱠᱟᱱᱟ᱾ ᱛᱚᱵᱮ ᱫᱚ ᱟᱵᱚ ᱵᱚᱱ ᱴᱷᱤᱠᱟᱹ ᱠᱮᱜᱼᱟ ᱪᱤᱠᱟᱹᱛᱮ ᱥᱚᱨᱚᱜᱽ ᱨᱮᱫᱚ ᱱᱟᱝᱠᱟ ᱟᱨ ᱱᱚᱨᱚᱠ ᱨᱮᱫᱚ ᱱᱟᱝᱠᱟ? ᱟᱨ ᱱᱚᱨᱚᱠ ᱢᱟ ᱚᱠᱚᱭ ᱦᱚᱸ ᱵᱟᱠᱚ ᱪᱟᱞᱟᱜ ᱠᱟᱱᱟ, ᱚᱠᱚᱭ ᱞᱟᱹᱭᱟᱫ ᱵᱚᱱᱟᱭ ᱱᱚᱨᱚᱠ ᱨᱮᱫᱚ ᱱᱚᱝᱠᱟ? ᱟᱹᱰᱤ ᱢᱟᱨᱟᱝ ᱠᱚᱱᱯᱷᱤᱭᱩᱡᱚᱱ᱾ ᱱᱚᱣᱟ ᱵᱷᱤᱰᱤᱭᱳ ᱫᱚ ᱱᱤᱝᱠᱟᱹ ᱜᱮ᱾ ᱠᱚᱢᱮᱱᱴ ᱛᱟᱵᱚᱱ ᱯᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾